ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱮᱛᱚᱦᱚᱵ ᱨᱮᱫᱚ ᱟᱸᱡᱚᱢ ᱛᱟᱵᱚᱱ ᱯᱮ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱫᱚᱝ ᱥᱮᱨᱮᱧ᱾ ᱥᱮᱨᱮᱧ ᱨᱮᱫᱚ ᱜᱳᱞᱟᱯᱤ ᱢᱟᱱᱰᱤ ᱟᱨ ᱥᱚᱨᱳᱡᱽᱢᱩᱱᱤ ᱥᱚᱨᱮᱱ᱾ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱟᱹ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱢᱟᱱᱰᱤ ᱟᱨ ᱥᱚᱨᱳᱡᱽᱢᱩᱱᱤ ᱥᱚᱨᱮᱱ᱾ ᱱᱤᱛᱚᱜ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱯᱩᱨᱩᱵ ᱭᱩᱠᱨᱮᱱ ᱨᱮᱭᱟᱜ ᱰᱟᱱᱵᱟᱥ ᱴᱚᱴᱷᱟ ᱨᱮ ᱨᱩᱥ ᱥᱟᱢᱚᱨᱤᱠ ᱡᱟᱨᱯᱟ ᱮᱦᱚᱵ ᱛᱟᱭᱚᱢ ᱨᱟᱡᱽᱜᱟᱲ ᱠᱤᱭᱮᱵᱷ, ᱠᱷᱟᱨᱠᱤᱵᱷ ᱜᱷᱟᱞᱚᱜ ᱡᱩᱫᱟᱹ ᱡᱩᱫᱟᱹ ᱱᱟᱜᱟᱨ ᱠᱷᱚᱱᱟᱜ ᱟᱹᱰᱤ ᱡᱳᱨ ᱚᱴᱮᱡᱚᱜ ᱨᱮᱱᱟᱜ ᱥᱟᱰᱮ ᱟᱸᱡᱚᱢ ᱟᱠᱟᱱᱟ᱾ ᱵᱚᱨᱤᱥᱯᱤᱞ ᱩᱰᱟᱹᱱ ᱜᱷᱟᱹᱴᱤ ᱥᱩᱨ ᱨᱮᱜᱮ ᱟᱸᱡᱚᱢ ᱟᱠᱟᱱᱟ ᱜᱩᱞᱤ ᱨᱮᱱᱟᱜ ᱥᱟᱰᱮ᱾ ᱥᱟᱱᱟᱢ ᱠᱚᱭ ᱦᱟᱦᱟᱲᱟ ᱦᱚᱪᱚ ᱟᱠᱟᱫ ᱠᱚᱛᱮ ᱨᱩᱥ ᱫᱤᱥᱚᱢ ᱜᱚᱢᱠᱮ ᱵᱞᱟᱫᱤᱢᱤᱨ ᱯᱩᱛᱤᱱ ᱫᱚ ᱛᱮᱦᱮᱧ ᱥᱮᱛᱟᱜ ᱯᱩᱨᱩᱵ ᱭᱩᱠᱨᱮᱱ ᱨᱮ ᱥᱮᱱᱟ ᱡᱟᱨᱯᱟ ᱨᱮᱱᱟᱜ ᱠᱟᱛᱷᱟᱭ ᱴᱷᱟᱹᱣᱠᱟᱹ ᱠᱮᱫᱟ᱾ ᱴᱮᱞᱤᱵᱷᱤᱥᱚᱱ ᱨᱮ ᱮᱢ ᱟᱠᱟᱱ ᱞᱮᱠᱪᱟᱨ ᱨᱮ ᱵᱤᱫᱽᱨᱳᱦᱤ ᱠᱚ ᱥᱟᱶ ᱛᱩᱯᱩᱫ ᱛᱚᱸᱜᱮ ᱤᱫᱤ, ᱭᱩᱠᱨᱮᱱ ᱨᱮᱱ ᱥᱮᱱᱟ ᱠᱚ ᱚᱥᱛᱨᱚ ᱫᱚᱦᱚ ᱠᱟᱛᱮ ᱚᱲᱟᱜ ᱨᱩᱣᱟᱹᱲ ᱞᱟᱹᱜᱤᱫ ᱮ ᱱᱮᱦᱚᱨ ᱟᱠᱟᱱᱟ᱾ ᱭᱩᱠᱨᱮᱱ ᱫᱚᱠᱷᱚᱞ ᱞᱟᱹᱜᱤᱫ ᱮ ᱱᱮᱦᱚᱨ ᱫᱚ ᱵᱟᱭ ᱱᱮᱦᱚᱨ ᱟᱠᱟᱱᱟ᱾ ᱭᱩᱠᱨᱮᱱ ᱫᱚᱠᱷᱚᱞ ᱨᱮᱱᱟᱜ ᱨᱟᱹᱥᱤᱭᱟᱹ ᱦᱟᱜ ᱫᱚ ᱟᱹᱱᱤᱵᱷᱟᱹᱵᱤ ᱵᱟᱹᱱᱩᱜᱼᱟ, ᱢᱮᱱᱠᱷᱟᱱ ᱡᱟᱦᱟᱸᱭ ᱡᱩᱫᱤ ᱨᱟᱹᱥᱤᱭᱟᱹ ᱠᱚ ᱪᱮᱞᱮᱧᱡᱽ ᱟᱭᱟ, ᱮᱱᱠᱷᱟᱡ ᱢᱚᱥᱠᱳ ᱫᱚ ᱛᱮᱞᱟᱭ ᱮᱢ ᱜᱮᱭᱟ᱾ ᱨᱟᱹᱥᱤᱭᱟᱹ ᱟᱨ ᱵᱮᱞᱟᱨᱩᱥ ᱥᱤᱢᱟᱹ ᱟᱲᱮ ᱥᱮᱫ ᱛᱮ ᱥᱟᱢᱚᱨᱤᱠ ᱡᱟᱨᱯᱟ ᱪᱟᱞᱟᱣ ᱦᱩᱭᱩᱜ ᱠᱟᱱᱟ ᱢᱮᱱᱛᱮ ᱭᱩᱠᱨᱮᱱ ᱫᱚᱭ ᱢᱮᱱ ᱟᱠᱟᱫᱟ᱾ ᱢᱟᱨᱠᱤᱱ ᱫᱤᱥᱚᱢ ᱜᱚᱢᱠᱮ ᱡᱳ ᱵᱟᱭᱰᱮᱱ ᱢᱮᱱ ᱟᱠᱟᱫᱟᱭ, ᱭᱩᱠᱨᱮᱱ ᱪᱮᱛᱟᱱ ᱵᱤᱱᱟᱹ ᱚᱡᱮ ᱛᱮ ᱨᱩᱥ ᱥᱮᱱᱟ ᱵᱟᱦᱤᱱᱤ ᱟᱠᱨᱚᱢᱚᱱ ᱨᱮᱱᱟᱜ ᱛᱮᱞᱟ ᱫᱚ ᱣᱟᱥᱤᱝᱴᱚᱱ ᱟᱨ ᱟᱡ ᱨᱮᱱ ᱜᱟᱛᱮ ᱠᱚ ᱡᱩᱢᱤᱫ ᱛᱮ ᱜᱚᱲᱚ ᱠᱚ ᱮᱢᱟᱭᱟ᱾ ᱱᱚᱛᱮ ᱭᱩᱠᱨᱮᱱ ᱨᱮᱭᱟᱜ ᱱᱤᱛᱚᱜᱟᱜ ᱢᱩᱦᱤᱢ ᱧᱮᱞ ᱠᱟᱛᱮ ᱵᱤᱫᱮᱥ ᱢᱚᱱᱛᱨᱚᱠ ᱫᱚ ᱱᱟᱣᱟ ᱫᱤᱞᱞᱤ ᱨᱮ ᱠᱚᱱᱴᱨᱳᱞ ᱨᱩᱢ ᱮ ᱡᱷᱤᱡ ᱟᱠᱟᱫᱟ᱾ ᱱᱚᱣᱟ ᱨᱮᱱᱟᱜ ᱴᱳᱞ ᱯᱷᱨᱤ ᱱᱚᱢᱵᱚᱨ ᱫᱚ 1800-118-797᱾ ᱱᱚᱣᱟ ᱵᱮᱜᱚᱨ ᱭᱩᱠᱨᱮᱱ ᱨᱮ ᱵᱷᱟᱨᱚᱛᱤᱭᱚ ᱫᱩᱛᱟᱵᱟᱥ ᱡᱷᱤᱡ ᱫᱚᱦᱚ ᱟᱠᱟᱱᱟ 24 ᱜᱷᱚᱱᱴᱟ ᱨᱮᱱᱟᱜ ᱟᱯᱟᱛᱠᱟᱞᱤᱱ ᱦᱮᱞᱯᱞᱟᱭᱤᱱ᱾ ᱭᱩᱠᱨᱮᱱ ᱨᱮᱭᱟᱜ ᱯᱚᱨᱤᱥᱛᱷᱤᱛᱤ ᱪᱮᱛᱟᱱ ᱵᱷᱟᱨᱚᱛ ᱫᱚᱭ ᱠᱚᱭᱚᱜ ᱩᱨᱤᱡ ᱟᱠᱟᱫᱟ᱾ ᱭᱩᱠᱨᱮᱱ ᱯᱚᱨᱤᱥᱛᱷᱤᱛᱤ ᱤᱫᱤ ᱠᱟᱛᱮ ᱵᱤᱫᱮᱥ ᱢᱚᱱᱛᱨᱚᱠ ᱫᱚ ᱛᱮᱦᱮᱧ ᱢᱤᱫ ᱞᱟᱯᱷᱟᱝ ᱫᱷᱟᱯ ᱨᱮᱱᱟᱜ ᱫᱩᱯᱩᱲᱩᱵ ᱮ ᱦᱚᱦᱚ ᱠᱮᱫᱟ᱾ ᱟᱯᱟᱛᱠᱟᱞᱤᱱ ᱯᱚᱨᱤᱠᱚᱞᱯᱚᱱᱟ ᱤᱫᱤ ᱠᱟᱛᱮ ᱫᱩᱯᱩᱲᱩᱵ ᱨᱮ ᱜᱟᱞᱢᱟᱨᱟᱣ ᱦᱩᱭ ᱮᱱᱟ᱾ ᱥᱮᱨᱢᱟ ᱰᱟᱦᱟᱨ ᱵᱚᱱᱫᱚ ᱠᱟᱜ ᱥᱟᱶᱛᱮ ᱟᱨᱦᱚᱸ ᱮᱴᱟᱜ ᱰᱟᱦᱟᱨ ᱠᱚ ᱤᱫᱤ ᱠᱟᱛᱮ ᱦᱚᱸ ᱜᱟᱯᱟᱞᱢᱟᱨᱟᱣ ᱦᱩᱭ ᱮᱱᱟ᱾ ᱨᱩᱥ ᱯᱟᱹᱨᱥᱤ ᱵᱟᱲᱟᱭ ᱟᱹᱢᱟᱹᱞᱤᱭᱟᱹ ᱠᱚ ᱭᱩᱠᱨᱮᱱ ᱨᱮ ᱵᱷᱟᱨᱚᱛᱤᱭᱚ ᱜᱚᱰᱮᱛ ᱮ ᱵᱷᱮᱡᱟ ᱦᱮᱫ ᱠᱚᱣᱟ᱾ ᱪᱟᱥᱵᱟᱥ ᱪᱮᱛᱟᱱ ᱨᱮ ᱵᱟᱠᱷᱨᱟ ᱟᱠᱟᱱ ᱵᱟᱡᱮᱴ ᱫᱚ ᱯᱟᱨᱚᱢᱮᱱ 6 ᱥᱮᱨᱢᱟ ᱨᱮ ᱟᱭᱢᱟ ᱫᱚᱵᱚᱲ ᱵᱟᱲᱦᱟᱣ ᱟᱠᱟᱱᱟ ᱢᱮᱱᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚᱭ ᱢᱮᱱ ᱟᱠᱟᱫᱼᱟ, 2022-23 ᱥᱟᱞᱮ ᱨᱮᱱᱟᱜ ᱠᱮᱱᱫᱨᱤᱭᱚ ᱵᱟᱡᱮᱴ ᱨᱮᱱᱟᱜ ᱚᱨᱥᱚᱝ ᱤᱫᱤ ᱠᱟᱛᱮ ᱛᱮᱦᱮᱧ ᱢᱤᱫ ᱣᱮᱵᱤᱱᱟᱨ ᱨᱮ ᱞᱮᱠᱪᱟᱨ ᱮ ᱮᱢᱮᱫ ᱡᱚᱠᱷᱚᱱ ᱩᱱᱤ ᱫᱚᱭ ᱢᱮᱱ ᱠᱮᱫᱼᱟ, ᱫᱤᱥᱚᱢ ᱨᱮᱱ 3 ᱠᱟᱨᱳᱲ ᱠᱟᱹᱴᱤᱡ ᱪᱟᱹᱥᱤ ᱠᱤᱥᱟᱱ ᱠᱨᱮᱰᱤᱴ ᱠᱟᱨᱰ ᱥᱩᱵᱤᱫᱷᱟ ᱥᱟᱶ ᱡᱚᱯᱚᱲ ᱨᱮ ᱢᱮᱱᱟᱜ ᱠᱚᱣᱟ᱾ 3 ᱥᱮᱨᱢᱟ ᱞᱟᱦᱟ ᱥᱤᱜᱤᱞ ᱟᱠᱟᱱ ᱯᱤᱮᱢ ᱠᱤᱥᱟᱱ ᱯᱟᱱᱛᱷᱟ ᱫᱤᱥᱚᱢ ᱨᱮᱱ ᱠᱟᱹᱴᱤᱡ ᱟᱨ ᱴᱚᱴᱷᱟᱨᱤ ᱪᱟᱹᱥᱤ ᱠᱚ ᱞᱟᱹᱜᱤᱫ ᱟᱹᱰᱤ ᱜᱮ ᱜᱚᱲᱚᱣᱟᱱᱟᱜ ᱞᱮᱠᱟᱛᱮ ᱯᱨᱚᱢᱟᱱ ᱟᱠᱟᱱᱟ ᱢᱮᱱᱛᱮ ᱦᱚᱸ ᱢᱟᱨᱟᱝ ᱢᱚᱱᱛᱨᱤ ᱫᱚᱭ ᱢᱮᱱ ᱟᱠᱟᱫᱼᱟ᱾ ᱯᱚᱱᱚᱛ ᱢᱚᱱᱛᱨᱤ ᱢᱟᱰᱮᱨ ᱨᱮ ᱟᱸᱜᱚᱪ ᱟᱠᱟᱱ ᱠᱟᱛᱷᱟ ᱠᱚ ᱢᱟᱱᱟᱣ ᱠᱟᱛᱮ ᱯᱚᱱᱚᱛ ᱜᱚᱢᱠᱮ ᱢᱟᱱᱚᱛᱟᱱ ᱡᱚᱜᱽᱫᱤᱯ ᱫᱷᱚᱱᱠᱚᱲ ᱫᱚ ᱫᱟᱨᱟᱠᱟᱱ 7 ᱢᱟᱨᱪ ᱧᱤᱫᱟᱹ 2 ᱴᱟᱲᱟᱝ ᱚᱠᱛᱚ ᱨᱮ ᱵᱤᱫᱷᱟᱱ ᱥᱚᱵᱷᱟ ᱨᱮᱭᱟᱜ ᱵᱟᱡᱮᱴ ᱚᱫᱷᱤᱵᱮᱥᱚᱱ ᱮ ᱰᱟᱠᱮ ᱟᱠᱟᱫᱟ᱾ ᱛᱮᱦᱮᱧ ᱢᱤᱫ ᱴᱩᱭᱤᱴ ᱛᱟᱞᱟᱛᱮ ᱩᱱᱤ ᱫᱚ ᱚᱫᱷᱤᱵᱮᱥᱚᱱ ᱮᱦᱚᱵᱚᱜ ᱜᱷᱚᱴᱚᱱ ᱫᱚ ᱱᱟᱜᱟᱢᱟᱱᱟᱜ ᱠᱟᱱᱟ ᱢᱮᱱᱛᱮ ᱢᱮᱱ ᱟᱠᱟᱫᱟ᱾ ᱮᱠᱮᱱ ᱚᱱᱟ ᱫᱚ ᱵᱟᱝ, ᱯᱚᱱᱚᱛ ᱥᱚᱨᱠᱟᱨ ᱪᱮᱫᱟᱜ ᱧᱤᱫᱟᱹ 2 ᱴᱟᱲᱟᱝ ᱨᱮ ᱚᱫᱷᱤᱵᱮᱥᱚᱱ ᱦᱚᱦᱚ ᱥᱟᱱᱟᱭᱮ ᱠᱟᱱᱟ, ᱚᱱᱟ ᱨᱮᱱᱟᱜ ᱛᱮᱞᱟ ᱦᱚᱸᱭ ᱠᱷᱚᱡ ᱟᱠᱟᱫᱟ᱾ ᱫᱤᱥᱚᱢ ᱡᱟᱠᱟᱛ ᱴᱤᱠᱟᱠᱚᱨᱚᱱ ᱡᱟᱨᱯᱟ ᱛᱟᱹᱨᱤ ᱨᱮ ᱱᱤᱛᱚᱜ ᱦᱟᱹᱵᱤᱡ ᱛᱮ 186 ᱠᱟᱨᱳᱲ 52 ᱞᱟᱠᱷ ᱠᱷᱚᱱᱟᱜ ᱦᱚᱸ ᱵᱟᱹᱲᱛᱤ ᱠᱳᱵᱷᱤᱰ ᱵᱷᱮᱠᱥᱤᱱ ᱠᱚ ᱮᱢ ᱟᱠᱟᱣᱟᱫ ᱠᱚᱣᱟ᱾ ᱦᱚᱲᱢᱚ ᱥᱟᱶᱟᱨ ᱢᱚᱱᱛᱨᱚᱠ ᱮ ᱢᱮᱱ ᱟᱠᱟᱫᱟ, ᱯᱟᱨᱚᱢᱮᱱ 24 ᱜᱷᱚᱱᱴᱟ ᱨᱮ 30 ᱞᱟᱠᱷ 49 ᱦᱟᱡᱟᱨ ᱠᱷᱚᱱᱟᱜ ᱦᱚᱸ ᱵᱟᱹᱲᱛᱤ ᱴᱤᱠᱟᱹ ᱰᱳᱡᱽ ᱠᱚ ᱦᱟᱛᱟᱣ ᱟᱠᱟᱫᱟ᱾ ᱱᱚᱛᱮ ᱯᱟᱨᱚᱢᱮᱱ 24 ᱜᱷᱚᱱᱴᱟ ᱨᱮ ᱱᱟᱣᱟ ᱠᱟᱨᱛᱮ ᱠᱳᱨᱳᱱᱟ ᱨᱮᱠᱚ ᱯᱟᱲᱟᱣ ᱟᱠᱟᱱᱟ 14,148 ᱡᱚᱱᱟ᱾ ᱯᱟᱨᱚᱢᱮᱱ 24 ᱜᱷᱚᱱᱴᱟ ᱨᱮ 30,009 ᱡᱚᱱᱟ ᱠᱚ ᱱᱟᱯᱟᱭ ᱟᱠᱟᱱᱟ᱾ 1 ᱢᱟᱨᱪ ᱠᱷᱚᱱᱟᱜ ᱵᱟᱸᱠᱩᱲᱟ ᱟᱨ ᱢᱚᱥᱟᱜᱨᱟᱢ ᱢᱩᱫᱽᱨᱮ ᱢᱚᱬᱮ ᱜᱚᱴᱟᱝ ᱢᱮᱢᱩ ᱞᱳᱠᱟᱞ ᱠᱚ ᱪᱟᱹᱞᱩᱭᱟ᱾ ᱵᱟᱨ ᱡᱚᱲ ᱴᱨᱮᱱ ᱫᱚ ᱧᱩᱦᱩᱢ ᱟᱨ ᱥᱤᱸᱜᱮ ᱢᱟᱦᱟ ᱵᱟᱫ ᱠᱟᱛᱮ ᱦᱟᱯᱛᱟ ᱨᱮ ᱢᱚᱬᱮ ᱢᱟᱦᱟ ᱪᱟᱞᱟᱜᱼᱟ ᱟᱨ ᱢᱤᱫᱴᱤᱡ ᱢᱮᱢᱩ ᱫᱚ ᱪᱟᱞᱟᱜᱼᱟ ᱥᱟᱱᱟᱢ ᱡᱟᱹᱨᱩᱢ ᱢᱟᱦᱟ ᱦᱤᱞᱚᱜ ᱢᱚᱥᱟᱜᱨᱟᱢ ᱠᱷᱚᱱ ᱵᱟᱸᱠᱩᱲᱟ ᱦᱟᱹᱵᱤᱡ᱾ ᱵᱟᱸᱠᱩᱲᱟ ᱟᱨ ᱥᱳᱱᱟᱢᱩᱠᱷᱤ ᱢᱩᱫᱽᱨᱮ ᱟᱨ ᱢᱤᱫ ᱡᱚᱲ ᱢᱮᱢᱩ ᱠᱚ ᱮᱢ ᱟᱠᱟᱫᱟ᱾ ᱱᱚᱣᱟ ᱦᱚᱸ ᱧᱩᱦᱩᱢ ᱢᱟᱦᱟ ᱟᱨ ᱥᱤᱸᱜᱮ ᱢᱟᱦᱟ ᱦᱤᱞᱚᱜ ᱵᱟᱫ ᱠᱟᱛᱮ ᱢᱚᱬᱮ ᱢᱟᱦᱟ ᱪᱟᱞᱟᱜᱼᱟ᱾ ᱛᱮᱦᱮᱧ ᱠᱷᱚᱱᱟᱜ ᱟᱨᱦᱚᱸ ᱜᱤᱫᱽᱨᱟᱹ ᱟᱨ ᱦᱟᱢᱟᱞ ᱦᱚᱲᱢᱚ ᱟᱭᱳ ᱠᱚᱣᱟᱜ ᱛᱤᱨᱮ ᱤᱥᱤᱱ ᱫᱟᱠᱟ ᱠᱚ ᱮᱢᱟᱫ ᱠᱚᱣᱟ ᱵᱤᱨᱵᱷᱩᱢ ᱨᱮᱱ 4000 ᱠᱷᱚᱱ ᱵᱟᱹᱲᱛᱤ ᱟᱝᱜᱟᱱᱣᱟᱲᱤ ᱛᱟᱞᱢᱟ ᱨᱮ᱾ ᱠᱳᱨᱳᱱᱟ ᱢᱟᱦᱟᱢᱟᱨᱤ ᱠᱷᱟᱹᱛᱤᱨ ᱱᱚᱣᱟ ᱞᱟᱦᱟ ᱨᱚᱦᱚᱲ ᱛᱮᱜᱮ ᱜᱤᱫᱽᱨᱟᱹ ᱫᱚ ᱡᱚᱢᱟᱜ ᱠᱚ ᱮᱢᱟ ᱟᱠᱚ ᱠᱟᱱ ᱛᱟᱦᱮᱸᱱ᱾ ᱚᱱᱢᱟᱱ 2 ᱥᱮᱨᱢᱟ ᱛᱟᱭᱚᱢ ᱛᱮᱦᱮᱧ ᱟᱝᱜᱟᱱᱣᱟᱲᱤ ᱛᱟᱞᱢᱟ ᱨᱮ ᱦᱮᱡ ᱠᱟᱛᱮ ᱫᱩᱲᱩᱵ ᱢᱤᱫ ᱠᱟᱛᱮ ᱡᱚᱢᱟᱜ ᱠᱚ ᱡᱚᱢ ᱠᱮᱫᱟ᱾ ᱱᱤᱣᱡᱤᱞᱮᱱᱰ ᱵᱤᱨᱩᱫᱽ ᱨᱮ ᱛᱚᱸᱜᱮ ᱠᱨᱤᱠᱮᱴ ᱥᱤᱨᱤᱡᱽ ᱨᱮ ᱵᱷᱟᱨᱚᱛ ᱨᱮᱱ ᱛᱤᱨᱞᱟᱹ ᱫᱚ ᱯᱩᱭᱞᱩ ᱠᱚ ᱡᱤᱛᱠᱟᱹᱨ ᱮᱱᱟ᱾ ᱛᱮᱦᱮᱧ ᱠᱩᱭᱤᱱᱥ ᱴᱟᱣᱩᱱ ᱨᱮ ᱥᱤᱨᱤᱡᱽ ᱨᱮᱱ ᱢᱚᱬᱮ ᱟᱨ ᱢᱩᱪᱟᱹᱫ ᱢᱤᱫ ᱢᱟᱦᱟᱨᱤ ᱢᱮᱪ ᱨᱮ ᱵᱷᱟᱨᱚᱛ ᱫᱚ 6 ᱣᱤᱠᱮᱴ ᱛᱮ ᱥᱟᱥᱟᱯᱲᱟᱣᱤᱡ ᱱᱤᱣᱡᱤᱞᱮᱱᱰ ᱮ ᱯᱟᱹᱰᱩ ᱠᱮᱫᱮᱭᱟ᱾ ᱯᱩᱭᱞᱩ ᱵᱮᱴ ᱠᱟᱛᱮ ᱱᱤᱣᱡᱤᱞᱮᱱᱰ ᱫᱚ ᱴᱷᱟᱹᱣᱠᱟᱹ ᱟᱠᱟᱱ 5 ᱳᱵᱷᱟᱨ ᱨᱮ 9 ᱣᱤᱠᱮᱴ ᱯᱩᱪᱩᱡ 251 ᱨᱟᱱ ᱮ ᱵᱮᱱᱟᱣ ᱠᱮᱫᱟ᱾ ᱡᱤᱛᱠᱟᱹᱨᱚᱜ ᱞᱟᱹᱜᱤᱫ ᱵᱷᱟᱨᱚᱛ ᱨᱮᱱ ᱛᱤᱨᱞᱟᱹ ᱠᱚᱫᱚ 4 ᱳᱵᱷᱟᱨ ᱥᱟᱨᱮᱡ ᱛᱟᱦᱮᱱ ᱨᱮᱜᱮ 4 ᱣᱤᱠᱮᱴ ᱯᱩᱪᱩᱡ ᱞᱟᱹᱠᱛᱤᱭᱟᱱᱟᱜ ᱨᱟᱱ ᱠᱚ ᱦᱩᱴᱟᱹᱣ ᱨᱟᱠᱟᱵ ᱠᱮᱫᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱥᱟᱶᱦᱮᱫ ᱟᱠᱷᱲᱟ ᱠᱤᱸᱫᱤᱨᱤ᱾ ᱥᱟᱶᱦᱮᱫ ᱟᱠᱷᱲᱟ ᱠᱤᱸᱫᱤᱨᱤ ᱨᱮ ᱮᱛᱚᱦᱚᱵ ᱨᱮᱫᱚ ᱟᱸᱡᱚᱢ ᱛᱟᱵᱚᱱ ᱯᱮ ᱠᱟᱹᱦᱱᱤ ᱠᱟᱞᱤ ᱵᱟᱹᱦᱩ᱾ ᱠᱟᱹᱦᱱᱤ ᱫᱚᱭ ᱞᱟᱹᱭ ᱮᱫᱟ ᱞᱚᱠᱠᱷᱚᱱ ᱪᱚᱸᱫᱽᱨᱚ ᱥᱚᱨᱮᱱ᱾ ᱵᱟᱹᱨᱩᱰᱤ ᱨᱮᱱ ᱥᱟᱞᱠᱩ ᱡᱷᱚᱛᱚᱢ ᱢᱤᱥᱨᱟᱛ ᱠᱚ ᱜᱚᱝ ᱛᱟᱭᱚᱢ ᱱᱮᱛᱟᱨ ᱫᱚ ᱮᱠᱞᱟ ᱜᱮ ᱢᱮᱱᱟᱭᱟ᱾ ᱥᱚᱝᱥᱟᱨ ᱫᱚ ᱠᱩᱲᱤ ᱦᱚᱯᱚᱱ ᱵᱟᱝᱠᱷᱟᱱ ᱵᱟᱝ ᱥᱚᱵᱷᱟᱜᱼᱟ᱾ ᱠᱩᱲᱤ ᱦᱚᱯᱚᱱ ᱵᱮᱜᱚᱨ ᱥᱚᱝᱥᱟᱨ ᱫᱚ ᱢᱤᱫᱴᱟᱝ ᱯᱷᱟᱹᱠᱲᱟᱹᱜ ᱵᱟᱹᱱᱩᱜᱼᱟᱱ ᱪᱮᱬᱮ ᱞᱮᱠᱟᱜᱮ᱾ ᱱᱚᱣᱟ ᱫᱚ ᱱᱮ 6 ᱪᱟᱸᱫᱚ ᱵᱷᱤᱛᱨᱤ ᱛᱮᱜᱮ ᱥᱟᱞᱠᱩ ᱵᱷᱟᱹᱜᱤ ᱞᱮᱠᱟᱭ ᱵᱩᱡᱽ ᱧᱟᱢ ᱜᱚᱫ ᱟᱠᱟᱫᱟ᱾ ᱚᱲᱟᱜ ᱨᱮ ᱢᱤᱫᱴᱟᱝ ᱯᱮᱲᱟᱭ ᱦᱮᱡ ᱟᱢ ᱠᱷᱟᱱ ᱞᱚᱴᱟ ᱫᱟᱜ ᱚᱰᱚᱠ ᱠᱟᱛᱮ ᱡᱚᱦᱟᱨ ᱵᱮᱦᱟᱨ ᱠᱟᱛᱮ ᱟᱛᱟᱝ ᱫᱟᱨᱟᱢ ᱦᱩᱭᱩᱜᱼᱟ᱾ ᱱᱚᱜᱼᱚᱭ ᱱᱚᱝᱠᱟᱱ ᱠᱟᱹᱢᱤ ᱱᱩᱱ ᱫᱤᱱ ᱯᱟᱥ ᱚᱲᱟᱜ ᱨᱮᱱ ᱠᱩᱲᱤ ᱜᱤᱫᱽᱨᱟᱹ ᱦᱚᱦᱚ ᱟᱹᱜᱩ ᱠᱟᱛᱮᱭ ᱥᱩᱥᱟᱹᱨ ᱟᱹᱜᱩᱭᱮᱫᱟ᱾ ᱡᱚᱢᱟᱜ ᱧᱩᱣᱟᱜ ᱨᱮᱦᱚᱸ ᱥᱮᱛᱟᱜ ᱤᱥᱤᱱᱟᱜ ᱜᱮ ᱟᱹᱭᱩᱵ ᱫᱷᱟᱹᱵᱤᱡ ᱮ ᱡᱚᱢ ᱫᱟ᱾ ᱥᱟᱞᱠᱩ ᱞᱟᱹᱜᱤᱫ ᱵᱟᱹᱦᱩ ᱢᱤᱥᱨᱟᱛ ᱛᱟᱠᱚ ᱵᱟᱨ ᱯᱮ ᱴᱷᱮᱱ ᱧᱮᱞ ᱫᱚᱠᱚ ᱧᱮᱞ ᱵᱟᱲᱟ ᱞᱮᱫ ᱠᱚᱜᱮᱭᱟ, ᱢᱮᱱᱠᱷᱟᱱ ᱠᱩᱥᱤ ᱜᱮ ᱵᱟᱝ ᱠᱚ ᱠᱩᱥᱤᱜᱼᱟ᱾ ᱱᱚᱝᱠᱟᱱ ᱵᱟᱝ ᱠᱩᱥᱤ ᱧᱮᱞᱛᱮ ᱟᱛᱳ ᱨᱮᱱ ᱟᱹᱰᱤ ᱦᱚᱲ ᱜᱮ ᱴᱚᱴᱚᱥᱟ ᱠᱟᱛᱮ ᱥᱟᱞᱠᱩ ᱠᱚ ᱢᱮᱛᱟᱭᱟ, "ᱡᱟ ᱧᱮᱞ ᱦᱩᱭᱩᱜ ᱠᱟᱱᱟ ᱟᱢᱟᱜ ᱵᱟᱹᱦᱩ ᱵᱮᱯᱟᱨ ᱨᱮ, ᱢᱤᱥᱨᱟᱢ ᱛᱟᱠᱚᱣᱟᱜ ᱥᱚᱠ ᱟᱦᱞᱟᱫ ᱯᱩᱨᱟᱹᱣ ᱛᱮᱫᱚ ᱟᱢ ᱫᱚ ᱡᱟᱹᱱᱤᱡ ᱰᱟᱺᱜᱩᱣᱟᱹ ᱛᱮᱜᱮ ᱦᱟᱲᱟᱢᱚᱜ ᱦᱩᱭᱩᱜ ᱛᱟᱢᱟ᱾ ᱟᱨ ᱵᱚᱭᱮᱥ ᱠᱟᱛᱮᱢ ᱵᱟᱹᱦᱩ ᱡᱚᱝᱟ, ᱜᱤᱫᱽᱨᱟᱹ ᱦᱟᱨᱟ ᱛᱮᱜᱮᱢ ᱦᱟᱲᱟᱢ ᱩᱛᱟᱹᱨᱚᱜᱼᱟ᱾ ᱱᱤᱭᱟᱹ ᱡᱚᱱᱚᱢ ᱨᱮ ᱩᱱᱤ ᱜᱤᱫᱽᱨᱟᱹᱣᱟᱜ ᱫᱟᱲᱮ ᱫᱚ ᱡᱚᱢ ᱫᱚ ᱵᱟᱝ ᱦᱩᱭᱩᱜ ᱛᱟᱢᱟ᱾" ᱱᱚᱜᱼᱚᱭ ᱱᱚᱝᱠᱟᱱ ᱟᱹᱰᱤ ᱞᱮᱠᱟᱱ ᱠᱟᱛᱷᱟ᱾ ᱟᱛᱳ ᱨᱮᱱᱟᱜ ᱵᱟᱨᱭᱟ ᱰᱤ ᱛᱟᱞᱟᱢᱟᱞᱟ ᱨᱮ ᱥᱟᱞᱠᱩ ᱛᱟᱠᱚᱣᱟᱜ ᱪᱟᱹᱨᱤᱭᱟᱹ ᱠᱩᱱ ᱯᱩᱠᱷᱨᱤ, ᱯᱚᱭᱨᱟᱱᱤ ᱵᱟᱦᱟᱛᱮ ᱯᱩᱠᱷᱨᱤ ᱫᱚ ᱡᱮᱜᱮᱫ ᱡᱮᱜᱮᱫ ᱢᱟᱨᱥᱟᱞ ᱠᱚᱜᱼᱟ᱾ ᱚᱱᱟᱛᱮ ᱱᱚᱣᱟ ᱫᱚ ᱯᱚᱭᱨᱟᱱᱤ ᱯᱩᱠᱷᱨᱤ ᱦᱚᱸᱠᱚ ᱢᱮᱛᱟᱜᱼᱟ᱾ ᱟᱫᱚᱢ ᱡᱚᱦᱚᱜ ᱟᱲᱮ ᱦᱚᱨᱛᱮ ᱯᱟᱨᱚᱢ ᱪᱟᱞᱟᱜ ᱦᱚᱲ ᱦᱚᱸ ᱢᱤᱫ ᱰᱚᱸᱰᱮᱠ ᱛᱤᱸᱜᱩ ᱠᱟᱛᱮ ᱢᱚᱱᱮ ᱨᱟᱹᱥᱠᱟᱹ ᱠᱚ ᱠᱚᱭᱚᱜ ᱧᱮᱞᱟ᱾ ᱥᱟᱞᱠᱩ ᱛᱤᱠᱤᱱ ᱵᱮᱲᱟ ᱫᱤᱱᱟᱹᱢ ᱜᱮ ᱜᱷᱟᱴ ᱥᱩᱨ ᱟᱲᱮ ᱨᱮ ᱫᱩᱲᱩᱵ ᱠᱟᱛᱮ ᱦᱟᱹᱠᱩᱭ ᱵᱟᱹᱬᱥᱤ ᱠᱚᱣᱟ᱾ ᱦᱟᱱᱟ ᱴᱚᱞᱟ ᱨᱮᱱ ᱥᱩᱱᱤᱭᱟᱹ ᱠᱟᱹᱞᱤ ᱦᱚᱸ ᱚᱲᱟᱜ ᱨᱮᱱᱟᱜ ᱠᱟᱹᱢᱤ ᱠᱚ ᱥᱟᱹᱛ ᱠᱟᱛᱮ ᱫᱤᱱ ᱜᱮ ᱛᱤᱠᱤᱱ ᱵᱮᱲᱟ ᱛᱩᱯᱩᱱᱮ ᱦᱤᱡᱩᱜᱼᱟ᱾ ᱞᱩᱛᱩᱨ ᱛᱮᱭ ᱠᱟᱹᱞᱤ ᱦᱚᱛᱮᱡ ᱛᱮ ᱟᱛᱳ ᱨᱮᱱ ᱦᱚᱲ ᱚᱱᱦᱮᱞᱟ ᱮᱲᱟᱣ ᱢᱮᱫ ᱛᱮᱠᱚ ᱧᱮᱞᱮᱭᱟ᱾ ᱩᱱᱤ ᱥᱟᱶ ᱫᱚ ᱩᱱᱟᱹᱜ ᱵᱟᱝ ᱠᱚ ᱨᱚᱲ ᱵᱟᱲᱟᱭᱟ᱾ ᱥᱟᱞᱠᱩ ᱵᱟᱹᱬᱥᱤ ᱨᱮᱱᱟᱜ ᱯᱩᱦᱤ ᱥᱮᱫ ᱵᱟᱝ ᱠᱚᱭᱚᱜ ᱠᱟᱛᱮ ᱢᱟᱡᱷᱮ ᱢᱟᱡᱷᱮ ᱥᱩᱱᱤᱭᱟᱹ ᱥᱮᱫ ᱮ ᱠᱚᱭᱚᱜ ᱛᱷᱤᱨ ᱠᱚᱜᱼᱟ᱾ ᱮᱥᱮᱞ ᱩᱥᱩᱞ, ᱮᱛᱟᱝ ᱮᱛᱟᱝ ᱞᱩᱴᱤ, ᱴᱚᱲᱚᱜ ᱴᱚᱲᱚᱜ ᱢᱩ ᱨᱮ ᱯᱟᱱ ᱥᱟᱠᱟᱢ ᱥᱚᱱᱮᱨ ᱯᱩᱴᱠᱤ, ᱵᱮᱲᱟ ᱨᱮᱱᱟᱜ ᱛᱟᱨᱟᱥ ᱛᱮ ᱵᱤᱞᱤᱫ ᱵᱤᱞᱤᱫ ᱡᱷᱟᱞᱠᱟᱜᱼᱟ᱾ ᱞᱩᱛᱩᱨ ᱨᱮ ᱡᱷᱚᱨᱡᱷᱚᱨᱤ, ᱡᱟᱸᱜᱟ ᱨᱮ ᱛᱚᱲᱟ, ᱦᱚᱴᱚᱜ ᱥᱚᱵᱷᱟ ᱟᱠᱟᱱᱟ ᱨᱩᱯᱟᱹ ᱢᱟᱞᱟ ᱛᱮ᱾ ᱛᱚᱣᱟ ᱵᱟᱦᱟ ᱞᱟᱸᱫᱟᱭ ᱞᱮᱠᱟ ᱛᱮᱦᱮ ᱛᱮᱦᱮ ᱰᱟᱴᱟ, ᱛᱩᱞᱤ ᱛᱮ ᱚᱨ ᱟᱠᱟᱫ ᱞᱮᱠᱟ ᱢᱮᱫ ᱠᱩᱴᱤ ᱨᱮᱱᱟᱜ ᱩᱵ ᱛᱟᱭ᱾ ᱰᱟᱸᱰᱟ ᱡᱚᱠᱷᱟ ᱫᱷᱟᱹᱵᱤᱡ ᱫᱟᱯᱟᱞ ᱟᱠᱟᱫᱟᱭ ᱥᱟᱫᱚᱢ ᱪᱟᱣᱟᱨ ᱞᱮᱠᱟᱱ ᱩᱵ᱾ ᱥᱟᱹᱨᱤᱜᱮ, ᱱᱚᱣᱟ ᱦᱚᱲᱢᱚ ᱨᱮ ᱱᱩᱱᱟᱹᱜ ᱨᱩᱯ, ᱫᱚᱨᱭᱟ ᱨᱮᱱᱟᱜ ᱯᱚᱭᱨᱟᱱᱤ ᱵᱟᱦᱟ ᱞᱮᱠᱟᱜᱮ ᱡᱮᱜᱮᱫ ᱡᱮᱜᱮᱫᱚᱜ ᱠᱟᱱᱟ᱾ ᱦᱚᱭᱛᱮ ᱯᱚᱭᱨᱟᱱᱤ ᱫᱚᱞᱮᱜ ᱞᱮᱠᱟᱜᱮ ᱛᱟᱲᱟᱢ ᱛᱟᱭ᱾ ᱨᱩᱯ ᱨᱮᱱᱟᱜ ᱧᱮᱞ ᱡᱚᱝ ᱨᱮ ᱚᱠᱟ ᱥᱮᱡ ᱛᱮᱦᱚᱸ ᱚᱦᱚᱢ ᱵᱟᱪᱷᱟᱣ ᱠᱮᱭᱟ᱾ ᱱᱤᱪᱚᱞ ᱧᱤᱫᱟᱹ ᱵᱩᱨᱩ ᱠᱩᱪᱟᱹᱨ ᱨᱮᱱᱟᱜ ᱵᱟᱸᱫᱮᱞᱟ ᱜᱷᱟᱴ ᱨᱮ ᱵᱷᱚᱨ ᱛᱮᱨᱫᱮᱡ ᱢᱟᱨᱥᱟᱞ ᱨᱮᱢ ᱧᱮᱞ ᱞᱮᱠᱷᱟᱱ ᱢᱚᱱᱮ ᱜᱚᱫᱟᱢ ᱵᱚᱸᱜᱟ ᱠᱩᱲᱤ ᱜᱮ ᱡᱟᱹᱱᱤᱡ ᱮ ᱛᱩᱯᱩᱱ ᱠᱟᱱᱟ᱾ ᱪᱟᱸᱫᱚ ᱵᱚᱸᱜᱟ ᱱᱩᱱᱟᱹᱜ ᱨᱩᱯ ᱮ ᱮᱢ ᱟᱠᱟᱫᱮ ᱨᱮᱦᱚᱸ ᱠᱷᱟᱹᱞᱤ ᱞᱩᱛᱩᱨ ᱛᱮᱜᱮᱭ ᱠᱷᱟᱴᱚ ᱠᱮᱫᱮᱭᱟ ᱟᱨ ᱚᱱᱟᱛᱮ ᱫᱤᱥᱚᱢ ᱯᱮᱲᱟᱣᱟᱜ ᱢᱮᱫ ᱨᱮ ᱛᱟᱲᱟᱢ ᱜᱟᱸᱰᱮ ᱜᱮ ᱢᱮᱱᱟᱭᱟ᱾ ᱫᱤᱱᱟᱹᱢ ᱦᱤᱞᱳᱜ ᱯᱩᱠᱷᱨᱤ ᱜᱷᱟᱴ ᱨᱮ ᱧᱮᱯᱮᱞ ᱠᱚᱯᱮᱭᱚᱜ ᱛᱟᱞᱟᱨᱮ ᱵᱟᱹᱭ ᱵᱟᱹᱭ ᱛᱮ ᱫᱩᱞᱟᱹᱲ ᱫᱩᱯᱞᱟᱹᱲ ᱫᱚ ᱦᱮᱞᱠᱟᱣ ᱨᱟᱠᱟᱵ ᱮᱱᱟ᱾ ᱵᱟᱱᱟ ᱦᱚᱲᱟᱜ ᱢᱚᱱᱮ ᱢᱚᱱᱫᱤᱨ ᱨᱮ ᱵᱟᱱᱟ ᱦᱚᱲᱟᱜ ᱠᱷᱚᱯᱚᱡ ᱠᱟᱛᱷᱟ ᱵᱷᱤᱲ ᱮᱱᱟ᱾ ᱥᱟᱞᱠᱩ ᱵᱩᱡᱽ ᱠᱮᱫᱟᱭ, ᱯᱚᱴᱚᱢ ᱫᱟᱱᱟᱝ ᱵᱟᱦᱟ ᱞᱮᱠᱟ ᱥᱩᱱᱤᱭᱟᱹ ᱫᱚ ᱟᱹᱰᱤ ᱫᱟᱭᱟ ᱫᱩᱞᱟᱹᱲ ᱟᱫᱷᱟᱨᱟᱱ ᱦᱚᱲ ᱠᱟᱱᱟᱭ᱾ ᱱᱚᱣᱟ ᱫᱩᱞᱟᱹᱲ ᱢᱟᱭᱟ ᱠᱷᱚᱱ ᱜᱮ ᱢᱤᱫ ᱫᱤᱱ ᱟᱭᱟᱜ ᱚᱲᱟᱜ ᱨᱮᱱ ᱨᱟᱱᱤᱭᱟᱜ ᱴᱷᱟᱶ ᱮ ᱮᱢᱟ ᱫᱮᱭᱟ᱾ ᱱᱚᱣᱟ ᱠᱟᱛᱷᱟ ᱫᱚ ᱢᱤᱫ ᱜᱷᱟᱹᱲᱤᱡ ᱛᱮ ᱜᱚᱴᱟ ᱪᱟ ᱯᱷᱟᱴᱟᱣ ᱜᱚᱫ ᱮᱱᱟ᱾ ᱟᱨᱦᱚᱸ ᱱᱟᱦᱟᱜ ᱢᱟ ᱢᱳᱵᱟᱭᱤᱞ ᱡᱩᱜᱽ, ᱢᱤᱫ ᱜᱷᱟᱹᱲᱤᱡ ᱛᱮ ᱢᱤᱫ ᱠᱚᱬ ᱨᱮᱱᱟᱜ ᱠᱟᱛᱷᱟ ᱟᱨ ᱢᱤᱫ ᱠᱚᱬ ᱨᱮ ᱛᱟᱠᱮᱨ ᱜᱚᱫᱚᱜᱼᱟ᱾ ᱠᱷᱚᱵᱚᱨ ᱟᱸᱡᱚᱢ ᱛᱚᱨᱟ ᱥᱟᱞᱠᱩ ᱨᱮᱱ ᱡᱷᱚᱛᱚᱢ ᱢᱤᱥᱨᱟᱹ ᱡᱷᱩᱱᱟ ᱡᱷᱩᱱᱤ ᱠᱚ ᱫᱟᱹᱲ ᱥᱮᱴᱮᱨ ᱮᱱᱟ ᱱᱩᱭ ᱠᱟᱹᱞᱤ ᱵᱟᱹᱦᱩ ᱚᱨ ᱚᱰᱚᱠᱮ ᱞᱟᱹᱜᱤᱫ᱾ ᱢᱮᱱᱠᱷᱟᱱ ᱥᱟᱞᱠᱩ ᱦᱮᱸᱠᱟᱛ ᱠᱟᱛᱮᱫ ᱢᱤᱥᱨᱟᱛ ᱛᱟᱠᱚᱭ ᱢᱮᱛᱟᱫ ᱠᱚᱣᱟ, "ᱢᱟᱹᱛᱠᱟᱹᱢ ᱵᱟᱹᱦᱩ ᱟᱞᱚᱯᱮ ᱡᱚᱴᱮᱫᱮᱭᱟ᱾ ᱤᱧᱟᱹᱜ ᱠᱩᱥᱤᱛᱮ ᱵᱟᱹᱦᱩᱧ ᱟᱹᱜᱩ ᱟᱠᱟᱫᱮᱭᱟ᱾ ᱠᱟᱹᱞᱤ ᱛᱟᱢ, ᱠᱩᱝᱠᱤ ᱛᱟᱢ, ᱤᱧ ᱫᱚ ᱱᱩᱭ ᱟᱛᱮᱫ ᱜᱤᱧ ᱥᱚᱝᱥᱟᱨᱟ᱾" ᱵᱟᱹᱦᱩ ᱫᱚ ᱞᱩᱛᱩᱨ ᱛᱮᱜᱮᱭ ᱠᱟᱹᱞᱤᱭᱟ, ᱢᱚᱱᱮ ᱫᱚ ᱵᱟᱝ ᱠᱟᱹᱞᱤ ᱛᱟᱭᱟ᱾ ᱟᱹᱰᱤ ᱨᱤᱞᱟᱹᱢᱟᱞᱟ ᱯᱷᱟᱨᱪᱟ ᱜᱮ ᱛᱟᱭᱟ᱾ ᱟᱨ ᱟᱯᱮ ᱫᱩᱧ ᱜᱚᱝ ᱟᱠᱟᱫ ᱯᱮᱭᱟ, ᱱᱤᱛᱚᱜ ᱫᱚ ᱮᱴᱟᱜ ᱚᱲᱟᱜ ᱨᱮᱱ ᱦᱚᱲ ᱠᱟᱱᱟ ᱯᱮ᱾ ᱤᱧᱟᱹᱜ ᱚᱲᱟᱜ ᱨᱮ ᱵᱟᱦᱟ ᱥᱚᱦᱨᱟᱭ ᱨᱮ ᱱᱮᱣᱛᱟ ᱵᱟᱨᱛᱮᱞ ᱯᱮᱲᱟ ᱠᱟᱱ ᱛᱤᱧᱟᱹ ᱯᱮ᱾ ᱡᱮᱫᱤᱱ ᱠᱷᱚᱡᱽ ᱛᱚᱞᱟᱥ ᱠᱟᱛᱮᱫ ᱵᱟᱹᱧ ᱪᱟᱞ ᱵᱮᱣᱦᱟᱨ ᱫᱟᱲᱮᱭᱟᱯᱮᱭᱟ, ᱮᱱ ᱦᱤᱞᱳᱜ ᱯᱮ ᱢᱤᱛᱟᱹᱧᱟ᱾ ᱯᱤᱸᱰᱟᱹ ᱨᱮ ᱫᱩᱲᱩᱵ ᱠᱟᱛᱮᱫ ᱠᱟᱥᱟᱫ ᱠᱩᱥᱩᱫ ᱨᱟᱜ ᱵᱷᱟᱜᱟᱣ ᱠᱟᱛᱮᱫ ᱡᱷᱚᱛᱚ ᱢᱤᱥᱨᱟ ᱟᱯᱟᱱ ᱟᱹᱯᱤᱱ ᱚᱲᱟᱜ ᱠᱚ ᱨᱩᱣᱟᱹᱲ ᱮᱱᱟ᱾ ᱥᱚᱝᱥᱟᱨ ᱨᱮ ᱡᱷᱚᱛᱚᱢ ᱦᱚᱲᱜᱮ ᱟᱸᱥ ᱵᱚᱱ ᱫᱚᱦᱚᱭᱟ, ᱤᱧ ᱨᱮᱱ ᱦᱚᱯᱚᱱ ᱥᱮ ᱵᱚᱭᱦᱟ ᱫᱚ ᱧᱮᱞ ᱧᱮᱯᱮᱞ ᱠᱩᱥᱤ ᱠᱩᱥᱟᱹᱞ ᱠᱟᱛᱮᱫ ᱨᱟᱡᱚᱱ ᱵᱷᱟᱡᱚᱱ ᱱᱟᱯᱟᱭ ᱜᱩᱱᱮᱨ ᱵᱟᱹᱦᱩᱧ ᱟᱹᱜᱩᱣᱟᱭᱟ᱾ ᱢᱮᱱᱠᱷᱟᱱ ᱟᱹᱰᱤ ᱡᱚᱦᱚᱜ ᱜᱮ ᱱᱚᱝᱠᱟᱱ ᱩᱭᱦᱟᱹᱨ ᱫᱚ ᱵᱟᱝ ᱡᱚᱣᱟᱜᱼᱟ᱾ ᱩᱭᱦᱟᱹᱨᱟᱵᱚᱱ ᱢᱤᱫ ᱟᱨ ᱦᱩᱭᱩᱜᱼᱟ ᱟᱨ ᱢᱤᱫ᱾ ᱪᱟᱸᱫᱚ ᱵᱚᱸᱜᱟ ᱚᱠᱚᱭ ᱥᱟᱶ ᱚᱠᱚᱭᱟᱜ ᱡᱤᱭᱚᱱ ᱥᱤᱠᱲᱤ ᱡᱚᱲᱟᱣᱟ, ᱚᱱᱟ ᱫᱚ ᱚᱦᱚᱢ ᱞᱟᱹᱭ ᱠᱮᱭᱟ᱾ ᱟᱯᱱᱟᱨ ᱵᱟᱢ ᱠᱩᱥᱤᱜ ᱨᱮᱦᱚᱸ ᱚᱱᱟ ᱫᱚ ᱦᱩᱭᱩᱜ ᱜᱮᱭᱟ᱾ ᱚᱱᱟᱛᱮ ᱡᱚᱠᱷᱚᱱ ᱡᱚᱱᱚᱢ ᱛᱚᱠᱷᱚᱱ ᱞᱤᱠᱷᱚᱱ ᱢᱚᱱᱮ ᱵᱚᱫᱷᱟᱣ ᱠᱟᱛᱮ ᱥᱩᱞᱩᱠ ᱤᱛᱟᱹ ᱮᱨ ᱜᱮ ᱡᱚᱛᱷᱟᱛᱟ᱾ ᱟᱹᱰᱤ ᱡᱚᱦᱚᱜ ᱱᱚᱜᱼᱚᱭ ᱱᱚᱣᱟ ᱵᱟᱵᱚᱱ ᱵᱩᱡᱽ ᱛᱮ ᱟᱯᱱᱟᱨᱟᱜ ᱡᱩᱞᱩᱢ ᱡᱟᱹᱨᱤ ᱟᱵᱫᱟᱨ ᱡᱟᱹᱦᱤᱨ ᱠᱷᱟᱹᱛᱤᱨ ᱛᱮ ᱥᱚᱝᱥᱟᱨ ᱨᱮ ᱚᱥᱟᱱᱛᱤ ᱨᱮᱱᱟᱜ ᱥᱮᱸᱜᱮᱞ ᱡᱤᱭᱚᱱ ᱵᱷᱳᱨ ᱢᱚᱜᱚᱫ ᱢᱚᱜᱚᱫ ᱡᱩᱞᱩᱜᱼᱟ᱾ ᱦᱚᱲᱟᱜ ᱥᱚᱵᱷᱟᱵ ᱦᱚᱸ ᱪᱮᱫ ᱮᱢ ᱢᱮᱱᱟ, ᱟᱹᱛᱩ ᱨᱮᱱᱟᱜ ᱠᱩᱧ ᱰᱟᱹᱰᱤ ᱜᱷᱟᱴ ᱠᱚᱨᱮ ᱦᱚᱸ ᱚᱠᱛᱟ ᱮᱦᱚᱵ ᱮᱱᱟ᱾ ᱥᱮᱛᱟᱜ ᱥᱤᱸᱜᱟᱹᱲ ᱨᱚᱲ ᱱᱤᱥᱲᱟᱹᱣ ᱨᱮᱱᱟᱜ ᱰᱷᱟᱠ ᱰᱷᱳᱞ ᱠᱚ ᱯᱤᱴᱟᱹᱣ ᱮᱫᱟ᱾ ᱪᱮᱫ ᱵᱮᱡᱟᱨ ᱛᱮᱪᱚᱝ ᱠᱩᱲᱤ ᱠᱚ ᱞᱩᱴᱤ ᱪᱩᱭᱞᱩ ᱠᱟᱛᱮᱫ ᱢᱚᱪᱟ ᱜᱚᱛᱮ ᱟᱛᱮᱫ ᱟᱹᱰᱤ ᱥᱟᱭᱜᱟᱫ ᱜᱮᱠᱚ ᱨᱚᱨᱚᱲ ᱠᱟᱱᱟ, ᱢᱚᱪᱟ ᱠᱚ ᱪᱷᱚᱭᱞᱟᱝ ᱵᱟᱲᱟᱭᱮᱫ ᱛᱟᱠᱚᱣᱟ᱾ ᱢᱮᱢᱮᱱ ᱠᱟᱱᱟ ᱠᱚ, ᱦᱮᱸᱫᱟ ᱵᱷᱟᱞᱟ, ᱱᱩᱢᱤᱱ ᱢᱟᱨᱟᱝ ᱫᱤᱥᱚᱢ ᱨᱮ ᱱᱟᱯᱟᱭ ᱱᱟᱯᱟᱭ ᱠᱩᱲᱤ ᱛᱟᱦᱮᱱ ᱛᱩᱞᱩᱡ ᱩᱱᱤ ᱠᱟᱞᱤ ᱥᱚᱱᱨᱟᱝ ᱴᱷᱮᱱ ᱜᱮ ᱢᱮᱫ ᱫᱚ ᱴᱷᱟᱝ ᱮᱱ ᱛᱟᱢᱟ᱾ ᱚᱱᱟ ᱛᱮᱠᱚ ᱢᱮᱱᱟ, ᱠᱚᱲᱟ ᱦᱚᱯᱚᱱᱟᱜ ᱫᱚ ᱢᱮᱫ ᱛᱟᱦᱮᱱ ᱛᱩᱞᱩᱡ ᱢᱮᱫ ᱵᱟᱹᱱᱩᱜ ᱛᱟᱠᱚᱣᱟ, ᱢᱮᱫ ᱨᱮᱫᱚ ᱯᱚᱰᱚ ᱡᱚ ᱟᱠᱚᱣᱟ᱾ ᱛᱤᱱᱟᱹᱜ ᱞᱮᱠᱟᱱ ᱫᱷᱩᱥᱟᱹᱣ ᱠᱟᱛᱷᱟ! ᱡᱷᱚᱯᱚᱞ ᱟᱡ ᱢᱟᱢᱟ ᱱᱚᱱᱫᱚ ᱦᱟᱲᱟᱢ ᱠᱩᱭᱞᱟᱹᱯᱟᱞ ᱦᱟᱴ ᱨᱮ ᱥᱟᱞᱠᱩ ᱟᱡ ᱢᱟᱢᱟ ᱥᱟᱶ ᱮ ᱧᱟᱯᱟᱢ ᱮᱱ ᱠᱷᱟᱱ ᱥᱟᱞᱠᱩᱣᱟᱜ ᱠᱟᱛᱷᱟᱭ ᱟᱸᱡᱚᱢ ᱟᱫᱮᱭᱟ᱾ ᱟᱡ ᱢᱟᱢᱟ ᱢᱤᱫ ᱫᱤᱱ ᱯᱷᱳᱱ ᱛᱮᱜᱮ ᱥᱟᱞᱠᱩᱭ ᱢᱮᱛᱟᱭ ᱠᱟᱱᱟ, "ᱵᱷᱟᱹᱜᱽᱱᱟᱹ ᱦᱳ, ᱟᱸᱡᱚᱢ ᱠᱟᱹᱫᱟᱹᱧ ᱵᱟᱹᱦᱩᱢ ᱟᱹᱜᱩ ᱟᱠᱟᱫᱮᱭᱟ ᱥᱮ ᱪᱮᱫ?" ᱵᱷᱟᱹᱜᱽᱱᱟᱹ ᱦᱚᱸᱭ ᱢᱮᱱ ᱜᱚᱫ ᱠᱮᱫᱟ, "ᱦᱳᱭ ᱦᱳ ᱢᱟᱢᱟ, ᱟᱹᱜᱩ ᱟᱠᱟᱫᱮᱭᱟᱹᱧ᱾ ᱟᱫᱚ ᱛᱤᱱᱟᱹᱜ ᱫᱤᱱ ᱱᱤᱡᱮᱛᱮ ᱤᱥᱤᱱ ᱵᱟᱥᱟᱝ ᱠᱟᱛᱮᱢ ᱡᱚᱢᱟ? ᱚᱲᱟᱜ ᱠᱚᱦᱚᱸ ᱪᱷᱚᱸᱪ ᱪᱷᱚᱲᱟ ᱡᱮᱨᱮᱲ ᱡᱚᱞᱚᱢ ᱵᱟᱝᱛᱮ ᱧᱤᱨ ᱜᱤᱰᱤ ᱞᱮᱠᱟ ᱧᱮᱞᱚᱜ ᱠᱟᱱᱟ᱾ ᱚᱱᱟ ᱠᱚ ᱵᱩᱡᱽ ᱠᱟᱛᱮᱧ ᱟᱹᱜᱩ ᱜᱚᱫ ᱠᱮᱫᱮᱭᱟ᱾" ᱢᱟᱢᱚᱛ ᱛᱮᱫ ᱮ ᱢᱮᱱ ᱜᱚᱫ ᱠᱮᱫᱟ, "ᱴᱷᱤᱠ ᱜᱮᱢ ᱠᱟᱹᱢᱤ ᱠᱟᱫᱟ ᱦᱳ᱾ ᱛᱟᱦᱞᱮ ᱦᱳ ᱵᱷᱟᱹᱜᱽᱱᱟᱹ, ᱜᱟᱯᱟ ᱜᱮ ᱵᱟᱹᱦᱩ ᱧᱮᱞᱤᱧ ᱪᱟᱞᱟᱜᱼᱟ᱾" ᱵᱷᱟᱹᱜᱽᱱᱟᱹ ᱦᱚᱸᱭ ᱢᱮᱱ ᱜᱚᱫ ᱠᱮᱫᱟ, "ᱦᱮᱸ ᱦᱳ, ᱦᱤᱡᱩᱜ ᱢᱮ᱾" ᱢᱟᱢᱟ ᱟᱨᱦᱚᱸᱭ ᱢᱮᱱ ᱜᱚᱫ ᱠᱮᱫᱟ, "ᱤᱭᱟᱹ ᱦᱳ ᱵᱷᱟᱹᱜᱽᱱᱟᱹ, ᱦᱩᱲᱩ ᱢᱟᱹᱨᱤᱪ ᱫᱚᱢᱮ ᱪᱟᱨᱟ ᱟᱠᱟᱱᱟ, ᱢᱤᱫᱴᱟᱝ ᱜᱟᱱᱤᱧ ᱤᱫᱤ ᱛᱚᱨᱟ ᱟᱢᱟ ᱠᱤ?" ᱵᱷᱟᱹᱜᱽᱱᱟᱹ ᱦᱚᱸᱭ ᱢᱮᱱ ᱜᱚᱫ ᱠᱮᱫᱟ, "ᱦᱮᱸ ᱦᱳ ᱢᱟᱢᱟ, ᱟᱹᱜᱩ ᱛᱚᱨᱟᱭ ᱢᱮ, ᱨᱟᱪᱟᱨᱮ ᱫᱟᱜ ᱫᱩᱞ ᱴᱷᱮᱱᱤᱧ ᱨᱚᱦᱚᱭᱟ᱾" ᱫᱚᱥᱟᱨ ᱦᱤᱞᱳᱜ ᱛᱤᱠᱤᱱ ᱟᱹᱪᱩᱨ ᱛᱮᱜᱮ ᱢᱟᱢᱟ ᱫᱚᱭ ᱥᱮᱴᱮᱨ ᱮᱱᱟ ᱥᱟᱞᱠᱩ ᱵᱷᱟᱹᱜᱽᱱᱟᱹ ᱴᱷᱮᱱ᱾ ᱢᱟᱢᱟ ᱧᱮᱞ ᱠᱟᱛᱮ ᱥᱟᱞᱠᱩ ᱟᱡ ᱵᱟᱹᱦᱩ ᱥᱩᱱᱤᱭᱟᱹᱭ ᱢᱮᱛᱟᱭ ᱠᱟᱱᱟ, "ᱮ ᱜᱳ, ᱢᱟᱢᱟᱭ ᱦᱮᱡ ᱟᱠᱟᱱᱟ, ᱯᱟᱨᱠᱚᱢ ᱚᱰᱚᱠ ᱢᱮᱥᱮ᱾" ᱥᱩᱱᱤᱭᱟᱹ ᱫᱚ ᱢᱟᱛᱠᱚᱢ ᱜᱷᱮᱸᱴ ᱠᱟᱛᱮᱭ ᱚᱰᱚᱠ ᱜᱚᱫ ᱮᱱᱟ ᱟᱨᱮ ᱢᱮᱱ ᱠᱮᱫᱟ, "ᱱᱮ ᱜᱳ ᱢᱟᱢᱟ, ᱮᱢᱟᱭ ᱢᱮ᱾" ᱥᱟᱞᱠᱩ ᱫᱚ ᱡᱳᱨ ᱛᱮᱭ ᱢᱮᱱ ᱜᱚᱫ ᱠᱮᱫᱟ, "ᱢᱟᱛᱠᱚᱢ ᱫᱚ ᱵᱟᱝ ᱜᱳ, ᱯᱟᱨᱠᱚᱢ ᱚᱰᱚᱠ ᱢᱮ, ᱢᱟᱢᱟᱭ ᱫᱩᱲᱩᱵᱼᱟ᱾" ᱥᱩᱱᱤᱭᱟᱹᱭ ᱢᱮᱱ ᱜᱚᱫ ᱠᱮᱫᱟ, "ᱳ ᱡᱟᱞᱟ, ᱤᱧ ᱫᱩᱧ ᱟᱸᱡᱚᱢ ᱠᱮᱫᱟ ᱢᱟᱛᱠᱚᱢ ᱟᱹᱜᱩᱢ ᱢᱤᱛᱟᱹᱧ ᱠᱟᱱᱟ, ᱢᱟᱢᱟᱭ ᱤᱫᱤᱭᱟ᱾ ᱦᱟᱯᱮ ᱯᱟᱨᱠᱚᱢᱤᱧ ᱟᱹᱜᱩ ᱞᱮᱜᱮ᱾" ᱢᱟᱢᱟᱭ ᱢᱮᱱ ᱜᱚᱫ ᱠᱮᱫᱟ, "ᱵᱷᱟᱹᱜᱽᱱᱟᱹ ᱦᱳ, ᱵᱟᱹᱦᱩ ᱫᱚ ᱧᱮᱞ ᱡᱚᱝ ᱛᱮᱭ ᱪᱚᱨᱚᱠ ᱜᱮᱭᱟ, ᱛᱚᱵᱮ..." ᱥᱟᱞᱠᱩ ᱠᱟᱛᱷᱟ ᱟᱛᱟᱝ ᱠᱟᱛᱮᱭ ᱢᱮᱱ ᱜᱚᱫ ᱠᱮᱫᱟ, "ᱦᱳᱭ ᱦᱳ ᱢᱟᱢᱟ, ᱦᱚᱲ ᱫᱚᱭ ᱴᱷᱤᱠ ᱜᱮᱭᱟ, ᱛᱚᱵᱮ ᱮᱱᱮ ᱞᱩᱛᱩᱨ ᱛᱮᱜᱮ ᱠᱷᱟᱴᱚᱭᱮᱱᱟ᱾ ᱟᱹᱰᱤ ᱡᱳᱨ ᱧᱚᱜ ᱛᱮ ᱢᱮᱛᱟᱭ ᱦᱩᱭᱩᱜᱼᱟ, ᱛᱚᱵᱮ ᱮᱱᱟᱭ ᱟᱸᱡᱚᱢ ᱧᱟᱢᱟ᱾" ᱡᱚᱦᱟᱨ ᱵᱮᱵᱷᱟᱨ ᱦᱩᱭᱮᱱ ᱠᱷᱟᱱ ᱥᱟᱞᱠᱩ ᱵᱟᱹᱦᱩ ᱛᱟᱭᱮ ᱢᱮᱛᱟᱭ ᱠᱟᱱᱟ, "ᱮ ᱜᱳ, ᱛᱷᱟᱢᱟᱠᱩᱨ ᱥᱮᱸᱜᱮᱞ ᱚᱰᱚᱠ ᱜᱚᱫ ᱟᱹᱞᱤᱧ ᱢᱮᱥᱮ, ᱢᱟᱢᱟ ᱛᱟᱹᱞᱤᱧ ᱯᱩᱸᱜᱤ ᱠᱚᱞᱤᱧ ᱧᱩᱭᱟ᱾" ᱥᱩᱱᱤᱭᱟᱹ ᱫᱚ ᱪᱟᱱᱟᱪᱩᱨ ᱟᱨ ᱟᱯᱮᱞ ᱟᱹᱜᱩ ᱠᱟᱛᱮᱭ ᱦᱮᱡ ᱮᱱᱟ᱾ ᱚᱱᱟ ᱧᱮᱞᱛᱮ ᱥᱟᱞᱠᱩ ᱡᱳᱨ ᱛᱮᱭ ᱢᱮᱱ ᱜᱚᱫ ᱠᱮᱫᱟ, "ᱪᱟᱱᱟᱪᱩᱨ ᱫᱚ ᱵᱟᱝ ᱜᱳ, ᱛᱟᱢᱟᱠᱷᱩᱨ ᱟᱹᱜᱩᱭ ᱢᱮ, ᱟᱯᱮᱞ ᱫᱚ ᱵᱟᱝ, ᱥᱮᱸᱜᱮᱞ ᱟᱹᱜᱩᱭ ᱢᱮᱛᱟᱢ ᱠᱟᱱᱟ, ᱢᱟᱢᱟ ᱯᱩᱸᱜᱤᱧ ᱵᱮᱱᱟᱣ ᱟᱭᱟ᱾" "ᱳ ᱦᱟᱭ ᱦᱟᱭ, ᱤᱧ ᱫᱩᱧ ᱟᱸᱡᱚᱢ ᱠᱮᱫᱟ ᱪᱟᱱᱟᱪᱩᱨ ᱟᱨ ᱟᱯᱮᱞ ᱢᱟᱢᱟᱭ ᱡᱚᱢᱟ, ᱚᱱᱟᱛᱤᱧ ᱟᱹᱜᱩᱭᱮᱫᱟ᱾ ᱦᱮᱸ, ᱱᱤᱛ ᱜᱤᱧ ᱟᱹᱜᱩ ᱟᱵᱮᱱ ᱠᱟᱱᱟ᱾" ᱵᱷᱟᱹᱜᱽᱱᱟᱹ ᱯᱩᱸᱜᱤ ᱠᱚ ᱵᱮᱱᱟᱣ ᱠᱟᱛᱮ ᱢᱟᱢᱟᱭ ᱪᱟᱞ ᱟᱫᱮᱭᱟ ᱟᱨᱮ ᱢᱮᱛᱟᱭ ᱠᱟᱱᱟ, "ᱢᱟᱢᱟ ᱦᱳ, ᱵᱟᱹᱦᱩ ᱫᱚ ᱠᱟᱹᱞᱤ ᱫᱚᱭ ᱠᱟᱹᱞᱤ ᱜᱮᱭᱟ, ᱛᱚᱵᱮ ᱫᱚᱢᱮᱭ ᱠᱟᱹᱢᱤᱭᱟ, ᱚᱱᱟᱛᱤᱧ ᱠᱩᱥᱤᱭᱟᱠᱟᱱᱟ᱾" ᱢᱟᱢᱟ ᱚᱱᱟ ᱧᱤᱫᱟᱹ ᱫᱚᱭ ᱵᱟᱥᱟᱭᱮᱱᱟ᱾ ᱥᱮᱛᱟᱜ ᱵᱮᱲᱟ ᱦᱩᱛᱩᱢ ᱯᱷᱟᱨᱪᱟ ᱠᱟᱛᱮ ᱯᱤᱸᱰᱟᱹ ᱨᱮᱱᱟᱜ ᱯᱟᱨᱠᱚᱢ ᱨᱮᱭ ᱫᱩᱲᱩᱵ ᱟᱠᱟᱱᱟ᱾ ᱦᱚᱞᱟᱭ ᱤᱫᱤ ᱛᱚᱨᱟ ᱞᱮᱫ ᱢᱟᱹᱨᱤᱪ ᱫᱟᱨᱮ ᱫᱚ ᱵᱷᱟᱹᱜᱽᱱᱟᱹᱛ ᱵᱟᱹᱦᱩ ᱜᱮ ᱫᱟᱜ ᱫᱩᱞ ᱴᱷᱮᱱᱮ ᱨᱚᱦᱚᱭ ᱦᱚᱪᱚ ᱞᱮᱫᱮᱭᱟ᱾ ᱦᱚᱞᱟ ᱛᱟᱨᱟᱥᱤᱧ ᱥᱮᱡ ᱫᱚ ᱜᱚᱥᱚ ᱛᱮ ᱞᱟᱲᱠᱩᱡ ᱜᱮ ᱧᱮᱞᱚᱜ ᱠᱟᱱ ᱛᱟᱦᱮᱸᱫ᱾ ᱛᱤᱦᱤᱧ ᱥᱮᱛᱟᱜ ᱫᱚ ᱟᱹᱰᱤ ᱪᱮᱴᱷᱟ ᱧᱚᱜ ᱜᱮ ᱧᱮᱞ ᱮᱱᱟ᱾ ᱚᱱᱟ ᱢᱟᱹᱨᱤᱪ ᱫᱟᱨᱮ ᱥᱮᱫ ᱠᱚᱭᱚᱜ ᱠᱟᱛᱮ ᱵᱷᱟᱹᱜᱽᱱᱟᱹᱛ ᱵᱟᱹᱦᱩᱭ ᱢᱮᱛᱟᱭ ᱠᱟᱱᱟ, "ᱵᱟᱹᱦᱩ ᱜᱳ, ᱛᱤᱦᱤᱧ ᱥᱮᱛᱟᱜ ᱫᱚ ᱵᱷᱟᱹᱞᱤ ᱞᱮᱠᱟ ᱧᱮᱞᱚᱜ ᱠᱟᱱ ᱛᱟᱵᱤᱱᱟ᱾" ᱵᱷᱟᱹᱜᱽᱱᱟᱹᱛ ᱵᱟᱹᱦᱩ ᱫᱚ ᱢᱟᱢᱟ ᱥᱮᱫ ᱠᱚᱭᱚᱜ ᱨᱟᱠᱟᱵ ᱠᱟᱛᱮ ᱨᱟᱪᱟᱨᱮ ᱛᱤᱨᱩᱵ ᱠᱟᱛᱮᱭ ᱫᱩᱲᱩᱵ ᱮᱱᱛᱮ ᱦᱟᱹᱣ ᱦᱟᱹᱣ ᱨᱟᱨᱟᱜ ᱮ ᱮᱦᱚᱵ ᱮᱱᱟ᱾ ᱥᱟᱞᱠᱷᱩ ᱫᱚᱭ ᱢᱮᱛᱟᱭ ᱠᱟᱱᱟ, "ᱪᱮᱫ ᱮᱢ ᱪᱤᱠᱟᱹᱭᱮᱱᱟ ᱜᱳ, ᱨᱟᱨᱟᱜ ᱮᱢ ᱮᱦᱚᱵ ᱮᱱ ᱫᱚ?" ᱥᱩᱱᱤᱭᱟᱹᱭ ᱢᱮᱱ ᱮᱫᱟ, "ᱵᱟᱢ ᱟᱸᱡᱚᱢ ᱞᱮᱫᱟ? ᱢᱟᱢᱟᱭ ᱢᱤᱛᱟᱹᱧ ᱠᱟᱱᱟ, ᱛᱮᱦᱮᱧ ᱫᱚ ᱥᱮᱛᱟᱜ ᱵᱷᱩᱞᱤ ᱞᱮᱠᱟ ᱵᱮᱱ ᱧᱮᱞᱚᱜ ᱠᱟᱱᱟ᱾ ᱵᱟᱝ ᱮ ᱠᱩᱥᱤᱭᱟᱹᱧᱟ, ᱱᱚᱝᱠᱟ ᱫᱚ ᱪᱟᱜ ᱮ ᱢᱤᱛᱟᱹᱧᱟ?" ᱥᱟᱞᱠᱩ ᱞᱩᱛᱩᱨ ᱥᱩᱨ ᱨᱮ ᱡᱳᱨ ᱛᱮᱭ ᱢᱮᱛᱟᱭ ᱠᱟᱱᱟ, "ᱥᱮᱛᱟ ᱵᱷᱩᱞᱤ ᱫᱚ ᱵᱟᱭ ᱢᱮᱛᱟᱢ ᱠᱟᱱᱟ ᱜᱳ, ᱦᱚᱞᱟ ᱢᱟᱡᱟᱱ ᱡᱟᱦᱟᱸ ᱜᱚᱥᱚ ᱜᱚᱥᱚ ᱢᱟᱹᱨᱤᱪ ᱫᱟᱨᱮᱢ ᱨᱚᱦᱚᱭ ᱞᱮᱫᱟ, ᱚᱱᱟ ᱧᱮᱞ ᱠᱟᱛᱮᱭ ᱢᱮᱱ ᱮᱫᱟ, ᱵᱟᱹᱦᱩ ᱜᱳ, ᱛᱮᱦᱮᱧ ᱥᱮᱛᱟᱜ ᱫᱚ ᱵᱷᱟᱹᱞᱤ ᱞᱮᱠᱟ ᱧᱮᱞᱚᱜ ᱠᱟᱱ ᱛᱟᱵᱮᱱᱟ᱾" ᱥᱩᱱᱟᱹᱭ ᱢᱮᱱ ᱜᱚᱫ ᱠᱮᱫᱟ, "ᱦᱟᱭ ᱦᱟᱭ, ᱱᱚᱝᱠᱟᱱ ᱠᱟᱛᱷᱟ! ᱮ ᱢᱟᱢᱟ, ᱤᱠᱟᱹ ᱠᱟᱹᱞᱤᱧ ᱵᱮᱱ, ᱟᱹᱰᱤ ᱢᱟᱨᱟᱝ ᱞᱤᱧ ᱵᱷᱩᱞ ᱜᱚᱫ ᱠᱮᱫᱟ᱾ ᱟᱹᱞᱤᱧ ᱫᱚ ᱟᱫᱚ ᱛᱷᱤᱨ ᱱᱚᱯᱚᱲ ᱠᱚᱜᱼᱟ ᱞᱤᱧ᱾" ᱢᱟᱢᱟ ᱫᱚ ᱱᱚᱣᱟ ᱠᱟᱛᱷᱟ ᱟᱸᱡᱚᱢ ᱠᱟᱛᱮ ᱦᱟᱭ ᱴᱟᱴᱠᱟ ᱵᱷᱟᱲᱩᱢᱵᱷᱟ ᱟᱛᱮ ᱢᱮᱞᱮ ᱢᱮᱞᱮ ᱠᱚᱭᱚᱜ ᱛᱷᱤᱨ ᱠᱟᱛᱮ ᱢᱚᱱᱮ ᱢᱚᱱᱮ ᱛᱮ ᱢᱮᱱ ᱡᱚᱝ ᱠᱟᱱᱟ, "ᱱᱩᱭ ᱵᱟᱹᱦᱩ ᱫᱚ ᱱᱩᱱᱟᱹᱜ ᱜᱮᱭ ᱠᱟᱹᱞᱤᱭᱟ, ᱢᱤᱫ ᱠᱟᱛᱷᱟ ᱨᱮ ᱟᱨ ᱢᱤᱫ ᱮ ᱟᱸᱡᱚᱢᱮᱫ ᱫᱚ᱾ ᱩᱦᱩᱸ, ᱟᱫᱚ ᱱᱚᱰᱮ ᱫᱚ ᱛᱟᱦᱮᱸ ᱵᱟᱝ ᱜᱟᱱᱚᱜᱼᱟ᱾" ᱵᱷᱟᱹᱜᱽᱱᱟᱹᱭ ᱢᱮᱛᱟᱭ ᱠᱟᱱᱟ, "ᱵᱷᱟᱹᱜᱽᱱᱟᱹ ᱦᱳ, ᱫᱮᱱ ᱪᱷᱟᱛᱟ ᱠᱚ ᱚᱰᱚᱠ ᱜᱚᱫ ᱟᱹᱧ ᱢᱮ, ᱟᱫᱚ ᱢᱤᱫ ᱰᱚᱸᱰᱮᱠ ᱦᱚᱸ ᱱᱚᱰᱮ ᱫᱚ ᱛᱟᱦᱮᱱ ᱵᱟᱝ ᱜᱟᱱᱚᱜᱼᱟ᱾ ᱛᱟᱦᱮᱸ ᱞᱮᱱᱠᱷᱟᱱ ᱤᱧ ᱧᱩᱛᱩᱢ ᱛᱮ ᱟᱨᱦᱚᱸ ᱛᱤᱱᱟᱹᱜ ᱵᱟᱹᱲᱤᱡ ᱵᱟᱵ ᱡᱮ ᱛᱟᱺᱜᱤ ᱨᱮ ᱢᱮᱱᱟᱜᱼᱟ, ᱚᱱᱟ ᱨᱮᱱᱟᱜ ᱠᱤ ᱴᱷᱤᱠ ᱢᱮᱱᱟᱜᱼᱟ?" ᱵᱷᱟᱹᱜᱽᱱᱟᱹᱭ ᱢᱮᱱ ᱜᱚᱫ ᱠᱮᱫᱟ, "ᱢᱟᱢᱟ, ᱵᱟᱹᱦᱩ ᱫᱚᱭ ᱠᱟᱹᱞᱤ ᱜᱮᱭᱟ, ᱤᱧ ᱛᱚᱧ ᱵᱩᱡᱷᱟᱹᱣᱟ᱾" "ᱵᱟᱝᱟ ᱵᱷᱟᱹᱜᱽᱱᱟᱹ, ᱟᱫᱚ ᱵᱟᱹᱧ ᱛᱟᱦᱮᱱᱟ᱾ ᱵᱷᱟᱹᱞᱤ ᱞᱮᱠᱟ ᱛᱟᱦᱮᱱ ᱵᱮᱱ, ᱛᱷᱩᱢᱤᱧ ᱮᱢᱟ ᱵᱮᱱ ᱠᱟᱱᱟ᱾ ᱵᱟᱹᱦᱩ ᱫᱚ ᱥᱚᱝᱥᱟᱨ ᱠᱟᱹᱢᱤ ᱞᱟᱦᱟᱭ ᱨᱮ ᱵᱷᱟᱹᱜᱤ ᱴᱷᱤᱠ ᱟᱹᱨᱤ ᱟᱨ ᱟᱹᱱ ᱫᱚᱭ ᱵᱟᱲᱟᱭᱟ᱾" ᱚᱱᱟ ᱠᱟᱛᱷᱟ ᱟᱸᱡᱚᱢ ᱛᱮ ᱥᱩᱱᱤᱭᱟᱹ ᱫᱚ ᱨᱟᱹᱜᱤ ᱛᱮ ᱡᱚᱱᱚᱜ ᱥᱟᱵ ᱠᱟᱛᱮ ᱫᱟᱹᱲ ᱵᱮᱨᱮᱫ ᱠᱟᱛᱮ ᱢᱮᱱ ᱠᱮᱫᱟᱭ, "ᱪᱮᱫ ᱵᱤᱱ ᱢᱮᱱ ᱠᱮᱫᱟ? ᱰᱟᱹᱱ ᱞᱤᱧ ᱵᱟᱲᱟᱭᱟ?" ᱥᱟᱞᱠᱩ ᱫᱚ ᱡᱳᱨ ᱛᱮ ᱢᱮᱱ ᱜᱚᱫ ᱠᱮᱫᱟᱭ, "ᱪᱷᱤ, ᱪᱷᱤ, ᱟᱢ ᱫᱚ ᱠᱟᱹᱞᱤ ᱫᱚ, ᱛᱷᱤᱨᱚᱜ ᱢᱮᱥᱮ᱾ ᱰᱟᱹᱱ ᱫᱚ ᱵᱟᱭ ᱢᱮᱛᱟᱢ ᱠᱟᱱᱟ, ᱢᱮᱱ ᱮᱫᱟᱭ ᱥᱚᱝᱥᱟᱨ ᱠᱟᱹᱢᱤ ᱞᱟᱦᱟᱭ ᱨᱮ ᱵᱷᱟᱹᱜᱤ ᱟᱹᱨᱤ ᱟᱨ ᱟᱹᱱᱮᱢ ᱵᱟᱰᱟᱭᱟ᱾ ᱟᱢ ᱟᱛᱮᱫ ᱫᱚ ᱟᱹᱰᱤ ᱡᱟᱞᱟ᱾" ᱢᱟᱢᱟᱭ ᱧᱮᱞ ᱠᱮᱫᱟ, ᱟᱫᱚ ᱢᱤᱫ ᱜᱷᱟᱹᱲᱤᱡ ᱦᱚᱸ ᱱᱚᱰᱮ ᱛᱟᱦᱮᱸ ᱫᱚ ᱩᱪᱤᱛ ᱵᱟᱝ ᱦᱩᱭᱩᱜᱼᱟ᱾ ᱛᱟᱦᱮᱸ ᱢᱟᱱᱮ ᱜᱮ ᱵᱤᱯᱚᱫ᱾ ᱚᱲᱟᱜ ᱨᱮ ᱫᱟᱹᱲ ᱵᱚᱞᱚ ᱠᱟᱛᱮ ᱪᱷᱟᱛᱟ ᱦᱮᱨᱢᱮᱫ ᱠᱟᱛᱮᱭ ᱫᱟᱹᱲ ᱚᱰᱚᱠ ᱮᱱᱟ ᱟᱨᱮ ᱢᱮᱱ ᱠᱮᱫᱟ, "ᱵᱷᱟᱹᱜᱽᱱᱟᱹ ᱦᱳ, ᱢᱟ ᱟᱫᱚ ᱴᱟᱴᱟ, ᱛᱟᱲᱟᱢ ᱠᱤᱫᱟᱹᱧ᱾ ᱵᱟᱵᱵᱟᱨᱮ, ᱡᱟ ᱵᱟᱹᱦᱩᱢ ᱡᱩᱴᱟᱹᱣ ᱟᱠᱟᱱᱟ, ᱵᱷᱟᱹᱜᱽᱜᱤᱥ ᱥᱩᱨ ᱨᱮᱢ ᱛᱟᱦᱮᱸ ᱠᱟᱱᱛᱮ ᱵᱟᱧᱪᱟᱣ ᱮᱱᱟᱹᱧ᱾ ᱵᱟᱢ ᱟᱸᱡᱚᱢ ᱞᱮᱠᱷᱟᱱ ᱱᱚᱝᱠᱟᱱ ᱠᱟᱛᱷᱟ ᱨᱮᱫᱚ ᱟᱢ ᱜᱮᱢ ᱫᱟᱞ ᱛᱩᱞᱟᱹᱢ ᱠᱤᱧᱟ ᱦᱳ᱾ ᱢᱟᱢᱟ ᱵᱷᱟᱹᱜᱽᱱᱟᱹ ᱞᱟᱝ ᱛᱟᱯᱟᱢ ᱜᱚᱯᱚᱡ ᱠᱚᱜᱼᱟ᱾" ᱢᱮᱱ ᱢᱮᱱᱛᱮ ᱠᱩᱞᱦᱤ ᱫᱩᱣᱟᱹᱨ ᱛᱮ ᱠᱷᱟᱹᱲᱭᱟᱹ ᱚᱰᱚᱠ ᱠᱮᱫᱮ ᱞᱮᱠᱟᱭ ᱯᱷᱟᱱᱴᱤᱞ ᱚᱰᱚᱠ ᱮᱱᱟ᱾ ᱥᱟᱞᱠᱩ ᱛᱟᱭᱱᱚᱢ ᱥᱮᱡ ᱠᱷᱚᱱᱮ ᱦᱚᱦᱚᱭᱮᱫᱟ, "ᱦᱟᱯᱮ ᱢᱟᱢᱟ, ᱦᱟᱯᱮ ᱢᱟᱢᱟ, ᱛᱤᱸᱜᱩ ᱞᱮᱱ ᱢᱮ ᱦᱳ, ᱫᱟᱠᱟ ᱡᱚᱢ ᱛᱚᱨᱟᱭ ᱢᱮ᱾" ᱢᱟᱢᱟᱭ ᱢᱮᱱ ᱜᱚᱫ ᱠᱮᱫᱟ, "ᱟᱨ ᱡᱚᱢ ᱦᱳ, ᱡᱟᱢ ᱡᱚᱢ ᱦᱚᱪᱚ ᱠᱤᱫᱤᱧᱟ, ᱞᱟᱡ ᱢᱚᱪᱟ ᱫᱚ ᱵᱤ ᱩᱛᱟᱹᱨ ᱟᱠᱟᱱ ᱛᱤᱧᱟ᱾" ᱞᱟᱹᱭ ᱞᱟᱹᱭ ᱛᱮ ᱢᱟᱢᱟ ᱫᱚᱭ ᱧᱮᱞ ᱟᱫ ᱮᱱᱟ᱾ ᱥᱟᱞᱠᱩ ᱟᱹᱰᱤ ᱡᱳᱨ ᱟᱲᱟᱝ ᱛᱮᱭ ᱢᱮᱛᱟᱭ ᱠᱟᱱᱟ, "ᱮ ᱜᱳ, ᱟᱢ ᱫᱚ ᱵᱷᱟᱹᱜᱤ ᱴᱷᱤᱠ ᱵᱟᱢ ᱟᱸᱡᱚᱢ ᱧᱟᱢᱟ᱾ ᱢᱤᱫ ᱠᱟᱛᱷᱟ ᱢᱮᱛᱟᱢ ᱠᱷᱟᱱ ᱟᱨ ᱢᱤᱫ ᱮᱢ ᱟᱸᱡᱚᱢ ᱧᱟᱢᱟ᱾ ᱢᱟᱥᱮ᱾" ᱢᱟᱢᱟ ᱟᱹᱰᱤ ᱠᱟᱹᱦᱤᱥ ᱵᱮᱡᱟᱨ ᱠᱟᱛᱮᱭ ᱫᱟᱹᱲ ᱠᱮᱫᱟ᱾ ᱥᱩᱱᱤᱭᱟᱹᱭ ᱢᱮᱱ ᱠᱮᱫᱟ, "ᱮ ᱜᱳ, ᱤᱧ ᱦᱚᱸ ᱟᱹᱰᱤ ᱞᱟᱡᱟᱣ ᱜᱤᱧ ᱵᱩᱡᱽ ᱮᱫᱟ᱾ ᱪᱮᱫ ᱤᱧ ᱯᱟᱯ ᱞᱮᱫ ᱛᱮ ᱪᱟᱸᱫᱚ ᱵᱚᱸᱜᱟ ᱱᱩᱱᱟᱹᱜ ᱫᱚᱭ ᱠᱟᱹᱞᱤ ᱠᱤᱫᱤᱧᱟ?" ᱢᱮᱱ ᱛᱩᱞᱩᱡ ᱵᱟᱨ ᱢᱮᱫ ᱛᱮ ᱢᱮᱫ ᱫᱟᱜ ᱦᱤᱡᱲᱟᱹᱣ ᱟᱬᱜᱚᱭᱮᱱ ᱛᱟᱭᱟ᱾ ᱥᱟᱞᱠᱩᱭ ᱢᱮᱱ ᱠᱮᱫᱟ, "ᱫᱮᱠᱷᱤ, ᱪᱮᱫ ᱞᱮᱠᱟᱢ ᱠᱟᱹᱞᱤ ᱟᱠᱟᱱᱟ? ᱜᱟᱯᱟ ᱜᱮ ᱠᱳᱞᱠᱟᱛᱟ ᱨᱮᱱ ᱢᱟᱨᱟᱝ ᱰᱟᱠᱛᱟᱨ ᱴᱷᱮᱱᱤᱧ ᱧᱮᱞ ᱦᱚᱪᱚ ᱢᱮᱭᱟ᱾" ᱥᱟᱶᱦᱮᱫ ᱟᱠᱷᱲᱟ ᱠᱤᱸᱫᱽᱨᱤ ᱨᱮ ᱠᱟᱹᱦᱱᱤ ᱠᱟᱹᱞᱤ ᱵᱟᱹᱦᱩ ᱯᱮ ᱟᱸᱡᱚᱢ ᱠᱮᱫ ᱛᱟᱵᱚᱱᱟ᱾ ᱠᱟᱹᱦᱱᱤ ᱫᱚᱭ ᱞᱟᱹᱭ ᱠᱮᱫᱟ ᱞᱚᱠᱠᱷᱚᱱ ᱪᱚᱸᱫᱽᱨᱚ ᱥᱚᱨᱮᱱ᱾ ᱥᱟᱶᱦᱮᱫ ᱟᱠᱷᱲᱟ ᱠᱤᱸᱫᱽᱨᱤ ᱨᱮ ᱢᱩᱪᱟᱹᱫ ᱨᱮᱫᱚ ᱟᱸᱡᱚᱢ ᱛᱟᱵᱚᱱ ᱯᱮ ᱚᱱᱚᱬᱦᱮ᱾ ᱚᱱᱚᱬᱦᱮ ᱫᱚᱭ ᱚᱬᱦᱮᱭᱮᱫᱟ ᱨᱟᱢᱠᱤᱥᱚᱱ ᱢᱩᱨᱢᱩ᱾ ᱯᱟᱹᱛᱭᱟᱹᱣ ᱫᱚᱦᱚᱭ ᱢᱮ᱾ ᱦᱚᱨᱮᱢ ᱟᱫᱟ ᱡᱚᱠᱷᱚᱱ ᱛᱟᱲᱟᱢ ᱦᱚᱨ ᱨᱮ, ᱨᱟᱹᱥᱠᱟᱹ ᱟᱸᱜᱮᱱᱚᱜ ᱛᱟᱢᱟ ᱫᱩᱠ ᱫᱟᱸᱫᱮᱨ ᱨᱮ, ᱚᱠᱚᱭ ᱦᱚᱸ ᱫᱳᱜ ᱡᱩᱫᱤ ᱵᱟᱝ ᱠᱚ ᱢᱮᱛᱟᱢ ᱠᱷᱟᱱ ᱜᱮ ᱢᱚᱱᱮ ᱟᱢ ᱫᱚ ᱟᱨᱦᱚᱸ ᱠᱮᱴᱮᱡ ᱛᱟᱢ᱾ ᱟᱢ ᱴᱷᱮᱱ ᱜᱮ ᱟᱢ ᱫᱚ ᱫᱟᱲᱮ ᱠᱚᱭ ᱢᱮ, ᱯᱟᱹᱛᱭᱟᱹᱣ ᱫᱚᱦᱚᱭ ᱢᱮ, ᱟᱢ ᱨᱮ ᱯᱟᱹᱛᱭᱟᱹᱣ ᱫᱚᱦᱚᱭ ᱢᱮ᱾ ᱞᱳᱵᱷ ᱞᱟᱞᱚᱪ ᱨᱮᱭᱟᱜ ᱢᱟᱭᱟ ᱡᱷᱟᱹᱞᱤ ᱵᱷᱮᱣᱱᱟ ᱟᱹᱪᱩᱨ ᱢᱮᱭᱟᱭ ᱧᱮᱞᱟᱢ ᱠᱷᱟᱹᱞᱤ, ᱟᱢᱟᱝ ᱦᱚᱨ ᱠᱷᱚᱱ ᱦᱚᱸᱭ ᱟᱸᱰᱤᱡ ᱢᱮᱭᱟ, ᱥᱚᱜᱚᱲ ᱡᱤᱭᱚᱱ ᱛᱟᱢᱮ ᱜᱟᱸᱰᱤᱡ ᱠᱮᱭᱟ᱾ ᱨᱤᱦᱤᱴ ᱢᱚᱱᱮ ᱨᱮ ᱟᱢ ᱫᱚ ᱫᱷᱤᱨᱚᱡᱽ ᱫᱚᱦᱚᱭ ᱢᱮ, ᱯᱟᱹᱛᱭᱟᱹᱣ ᱫᱚᱦᱚᱭ ᱢᱮ, ᱟᱢ ᱨᱮ ᱯᱟᱹᱛᱭᱟᱹᱣ ᱫᱚᱦᱚᱭ ᱢᱮ᱾ ᱜᱟᱛᱮ ᱜᱟᱯᱟᱛᱮ ᱥᱟᱞᱟᱜ ᱮᱱᱮᱡ ᱥᱮᱨᱮᱧ, ᱫᱩᱯᱩᱞᱟᱹᱲ ᱨᱮᱭᱟᱜ ᱦᱚᱸ ᱢᱮᱱᱟᱜ ᱦᱮᱞᱠᱟᱣ ᱛᱟᱹᱯᱤᱧ᱾ ᱛᱷᱟᱢ ᱜᱟᱹᱰᱤ ᱠᱷᱟᱡᱩᱜ ᱡᱟᱦᱟᱱ ᱥᱩᱥᱤᱛᱮ, ᱟᱨ ᱵᱟᱝ ᱮ ᱫᱚᱦᱚ ᱢᱮᱭᱟ ᱟᱢ ᱫᱚ ᱠᱩᱥᱤᱛᱮ᱾ ᱩᱱᱫᱚ ᱟᱢ ᱴᱷᱮᱱ ᱜᱮ ᱟᱢᱛᱮ ᱤᱠᱟᱹ ᱠᱚᱭ ᱢᱮ, ᱯᱟᱹᱛᱭᱟᱹᱣ ᱫᱚᱦᱚᱭ ᱢᱮ, ᱟᱢ ᱨᱮ ᱯᱟᱹᱛᱭᱟᱹᱣ ᱫᱚᱦᱚᱭ ᱢᱮ᱾ ᱥᱩᱥᱟᱹᱨ ᱠᱟᱹᱢᱤ ᱨᱮᱫᱚ ᱮᱥᱠᱟᱨ ᱪᱟᱞᱟᱜ ᱦᱩᱭᱩᱜ, ᱜᱚᱲᱚ ᱛᱮᱱ ᱦᱚᱲ ᱡᱩᱫᱤ ᱠᱚ ᱵᱚᱞᱚ ᱵᱟᱭᱚᱜ, ᱦᱤᱫᱤᱡ ᱟᱞᱚᱢ ᱫᱚᱦᱚᱭᱟ, ᱪᱮᱫ ᱨᱮᱱᱟᱜ ᱵᱚᱛᱚᱨ? ᱛᱟᱦᱮᱱ ᱠᱷᱟᱱᱮᱢ ᱟᱢ ᱫᱚ ᱠᱷᱟᱹᱴᱤ ᱥᱚᱛᱚᱨ᱾ ᱢᱚᱱᱮ ᱠᱷᱚᱱ ᱫᱚ ᱦᱟᱫᱚᱥ ᱮᱠᱟᱞ ᱥᱟᱦᱟᱭ ᱢᱮ, ᱯᱟᱹᱛᱭᱟᱹᱣ ᱫᱚᱦᱚᱭ ᱢᱮ, ᱟᱢ ᱨᱮ ᱯᱟᱹᱛᱭᱟᱹᱣ ᱫᱚᱦᱚᱭ ᱢᱮ᱾ ᱫᱤᱥᱚᱢ ᱠᱟᱹᱢᱤ ᱨᱮᱭᱟᱜ ᱟᱢᱫᱟ ᱡᱷᱤᱱ ᱨᱮ, ᱵᱟᱢ ᱛᱟᱦᱮᱸ ᱠᱚᱜᱼᱟ ᱠᱷᱟᱹᱛᱤᱨ ᱮᱠᱞᱟ ᱥᱟᱹᱫᱷᱤᱱ ᱨᱮ᱾ ᱟᱢ ᱜᱮᱪᱚ ᱩᱱᱫᱚ ᱮᱦᱚ ᱦᱩᱞᱜᱟᱹᱨᱤᱭᱟᱹ, ᱥᱟᱵ ᱢᱮ ᱰᱟᱸᱰᱚᱢ ᱟᱢ ᱜᱮ ᱟᱨᱦᱚᱸ ᱞᱟᱹᱣᱲᱤᱭᱟᱹ᱾ ᱟᱸᱫᱳᱲ ᱟᱲᱟᱝ ᱛᱮ ᱡᱳᱨ ᱛᱮ ᱦᱚᱦᱚᱭ ᱢᱮ, ᱯᱟᱹᱛᱭᱟᱹᱣ ᱫᱚᱦᱚᱭ ᱢᱮ, ᱟᱢᱨᱮ ᱯᱟᱹᱛᱭᱟᱹᱣ ᱫᱚᱦᱚᱭ ᱢᱮ᱾ ᱡᱟᱱᱟᱢ ᱫᱤᱥᱚᱢ ᱟᱢᱟᱝ ᱮᱸᱜᱟᱛ ᱵᱟᱨᱟᱠ, ᱦᱟᱨᱠᱮᱛ ᱥᱟᱥᱮᱛ ᱨᱮᱫᱚ ᱩᱱᱤ ᱦᱚᱸ ᱪᱚᱭ ᱨᱟᱜᱽ᱾ ᱥᱩᱥᱟᱹᱨ ᱠᱟᱹᱢᱤ ᱨᱮ ᱟᱢ ᱡᱚᱲᱟᱣ ᱛᱟᱦᱮᱱ ᱠᱷᱟᱱᱮᱢ, ᱧᱮᱞ ᱢᱮᱢ ᱮᱢᱟᱭ ᱠᱟᱱᱟ ᱟᱢ ᱦᱚᱸ ᱵᱷᱟᱜᱮ ᱮᱱᱮᱢ᱾ ᱟᱹᱠᱤᱞ ᱟᱨᱡᱟᱣ ᱨᱮᱭᱟᱜ ᱤᱛᱟᱹ ᱫᱚ ᱨᱚᱦᱚᱭ ᱢᱮ, ᱯᱟᱹᱛᱭᱟᱹᱣ ᱫᱚᱦᱚᱭ ᱢᱮ, ᱟᱢᱨᱮ ᱯᱟᱹᱛᱭᱟᱹᱣ ᱫᱚᱦᱚᱭ ᱢᱮ᱾ ᱱᱤᱛ ᱦᱚᱸ ᱪᱟᱞᱟᱜ ᱦᱩᱭᱩᱜ ᱟᱛᱷᱟᱱ ᱥᱟᱺᱜᱤᱧ, ᱢᱮᱱᱟᱜ ᱢᱮᱭᱟ ᱠᱤᱪᱷᱩ ᱥᱟᱯᱲᱟᱣ ᱛᱮᱦᱮᱧ? ᱡᱟᱹᱯᱤᱫ ᱜᱮᱛᱟᱢ ᱠᱚ ᱡᱚᱛᱚ ᱵᱚᱭᱦᱟ ᱢᱤᱥᱮᱨᱟ, ᱮᱵᱷᱮᱱ ᱠᱚ ᱨᱮᱭᱟᱜ ᱟᱫᱚ ᱛᱤᱥᱮᱢ ᱩᱭᱦᱟᱹᱨᱟ? ᱮᱵᱷᱮᱱ ᱟᱲᱟᱝ ᱛᱮ ᱢᱟᱥᱮ ᱦᱚᱦᱚᱭ ᱢᱮ, ᱯᱟᱹᱛᱭᱟᱹᱣ ᱫᱚᱦᱚᱭ ᱢᱮ, ᱟᱢᱨᱮ ᱯᱟᱹᱛᱭᱟᱹᱣ ᱫᱚᱦᱚᱭ ᱢᱮ᱾ ᱦᱤᱥᱠᱟᱹ ᱦᱤᱛᱤᱥᱠᱟᱹ ᱨᱮᱭᱟᱜ ᱟᱞᱟᱜᱽ ᱡᱟᱹᱲᱤ, ᱡᱟᱹᱛᱤ ᱥᱟᱶᱛᱟᱭ ᱪᱷᱟᱲᱟᱣ ᱚᱨᱟ ᱯᱟᱹᱨᱤ, ᱚᱠᱚᱭᱮ ᱨᱟᱪᱟ ᱪᱷᱟᱰᱟᱣ ᱟᱢ ᱫᱚ ᱵᱷᱟᱵᱽᱱᱟᱜ ᱠᱟᱱᱟᱢ, ᱨᱚᱯᱷᱟᱭ ᱞᱟᱹᱜᱤᱫ ᱢᱟᱛᱚ ᱟᱢ ᱜᱮ ᱢᱮᱱᱟᱢ᱾ ᱠᱩᱪᱤᱛ ᱢᱚᱱᱮ ᱫᱩᱞᱟᱹᱲ ᱫᱚᱨᱭᱟ ᱨᱮ ᱵᱚᱦᱚᱭ ᱢᱮ, ᱯᱟᱹᱛᱭᱟᱹᱣ ᱫᱚᱦᱚᱭ ᱢᱮ, ᱟᱢᱨᱮ ᱯᱟᱹᱛᱭᱟᱹᱣ ᱫᱚᱦᱚᱭ ᱢᱮ᱾ ᱟᱞᱚᱧ ᱟᱥᱠᱮᱛ ᱟᱨ ᱛᱟᱦᱮᱸ ᱠᱚ ᱦᱚᱣᱟᱜ, ᱡᱚᱛᱚ ᱠᱟᱹᱢᱤ ᱠᱷᱚᱱ ᱜᱮ ᱟᱢ ᱫᱚᱢ ᱥᱟᱦᱟᱜ᱾ ᱚᱱᱟᱛᱮ ᱡᱚᱥ ᱨᱮᱫᱚ ᱵᱟᱝ ᱪᱚᱭ ᱤᱫᱤ ᱢᱮᱭᱟ, ᱛᱟᱞᱟ ᱦᱚᱨ ᱨᱮ ᱵᱚᱨᱚᱝ ᱮ ᱜᱤᱰᱤ ᱢᱮᱭᱟ᱾ ᱪᱮᱴᱷᱟ ᱪᱤᱨᱜᱟᱹᱞ ᱟᱛᱮ ᱟᱢ ᱚᱱᱟ ᱫᱚ ᱡᱚᱭ ᱢᱮ, ᱯᱟᱹᱛᱭᱟᱹᱣ ᱫᱚᱦᱚᱭ ᱢᱮ, ᱟᱢᱨᱮ ᱯᱟᱹᱛᱭᱟᱹᱣ ᱫᱚᱦᱚᱭ ᱢᱮ᱾ ᱵᱚᱥᱩᱢᱚᱛᱤᱭᱟᱜ ᱚᱱᱚᱬᱦᱮ᱾ ᱟᱯᱟᱱ ᱟᱹᱯᱤᱱ ᱨᱟᱦᱟᱛᱮ ᱢᱤᱢᱤᱫ ᱟᱠᱷᱲᱟ ᱨᱮ ᱪᱮᱬᱮ ᱠᱚ ᱥᱮᱨᱮᱧ ᱟᱸᱡᱚᱢ ᱛᱮ ᱜᱚᱴᱟ ᱨᱟᱹᱥᱠᱟᱹ ᱪᱟᱯᱟᱲᱚᱜ᱾ ᱪᱮᱛᱟᱱ ᱴᱚᱞᱟ ᱨᱮ ᱞᱟᱜᱽᱲᱮ ᱠᱚ ᱮᱱᱮᱡ ᱮᱱᱟ ᱤᱯᱤᱞ, ᱟᱞᱟ ᱞᱟᱡᱟᱣ ᱛᱮ ᱢᱟᱨ ᱠᱚ ᱪᱷᱟᱱᱚᱜ᱾ ᱟᱫᱚ ᱵᱟᱝ ᱪᱚ ᱜᱟᱱᱚᱜ᱾ ᱵᱟᱦᱟ ᱵᱮᱸᱜᱮᱫ ᱠᱚ ᱠᱩᱨᱩᱢᱩᱴᱩᱭ, ᱵᱷᱚᱢ ᱩᱨᱩ ᱛᱚᱨ ᱵᱟᱝ ᱠᱚ ᱥᱟᱦᱟᱣ, ᱟᱨ ᱠᱚ ᱦᱤᱨᱤ᱾ ᱢᱤᱫ ᱮᱥᱟ ᱤᱧ ᱢᱟᱧ ᱠᱚᱭᱚᱜ ᱟᱠᱟᱫ, ᱵᱚᱥᱩᱢᱚᱛᱤ ᱮᱵᱷᱮᱱ ᱮᱱᱟᱭ ᱡᱟᱹᱯᱤᱫ ᱠᱷᱚᱱ, ᱠᱚᱭᱚᱜ ᱟᱫᱮ ᱠᱷᱟᱱᱤᱧ ᱟᱫᱚᱭ ᱢᱮᱥ ᱠᱚᱡ᱾ ᱨᱟᱹᱥᱠᱟᱹ ᱠᱩᱠᱢᱩ ᱧᱮᱞᱚᱜ ᱠᱟᱱᱟ ᱢᱮᱫᱦᱟ ᱨᱮ, ᱵᱷᱩᱲᱤ ᱥᱩᱨ ᱟᱹᱣᱨᱤ ᱛᱷᱟᱯᱟᱭᱟ᱾ ᱨᱮᱭᱟᱲ ᱦᱤᱸᱥᱤᱫ ᱦᱚᱭᱮ ᱜᱟᱭᱜᱟᱢ, ᱵᱚᱥᱩᱢᱚᱛᱤᱭᱟᱜ ᱢᱮᱫᱦᱟ, ᱤᱧᱟᱹᱜ ᱚᱱᱛᱚᱨ, ᱜᱟᱛᱮᱭᱟᱜ ᱟᱧᱪᱟᱨ ᱟᱨ ᱥᱤᱥᱤᱨ ᱞᱚᱦᱚᱫ ᱜᱷᱟᱥ᱾ ᱛᱤᱱ ᱨᱮᱪᱚ ᱩᱞᱤ ᱫᱟᱜ ᱤᱧ ᱩᱫ ᱠᱮᱫ, ᱵᱚᱥᱩᱢᱚᱛᱤᱭ ᱵᱟᱰᱟᱭᱟ᱾ ᱢᱤᱫ ᱮᱥᱟᱧ ᱠᱚᱭᱚᱜ ᱟᱠᱟᱫ ᱜᱮ᱾ ᱢᱩᱨᱞᱤ ᱴᱷᱮᱢᱟ ᱜᱩᱯᱤ ᱠᱚᱲᱟ ᱜᱟᱹᱭᱮ ᱥᱚᱛᱚᱜ ᱠᱚ, ᱡᱷᱟᱢᱟᱴ ᱟᱛᱳ ᱠᱩᱲᱤ, ᱛᱩᱠᱟᱹ ᱥᱩᱨ, ᱠᱚᱪᱮ ᱫᱤᱯᱤᱞ ᱨᱮ ᱟᱡᱚᱲᱤ ᱠᱟᱸᱰᱟ, ᱵᱟᱝᱠᱤ ᱵᱟᱹᱴᱤ ᱨᱮᱭᱟᱜ ᱠᱮᱴᱮᱞ ᱪᱷᱮᱢᱮᱠ, ᱨᱟᱹᱥᱠᱟᱹ ᱰᱟᱹᱨᱤ ᱫᱟᱜ ᱮ ᱪᱷᱤᱞᱠᱟᱹᱣ᱾ ᱠᱩᱦᱞᱤ ᱥᱮᱨᱮᱧ, ᱢᱚᱱᱮ ᱵᱟᱹᱲᱤᱡ, ᱜᱟᱛᱮᱧᱟᱜ ᱟᱲᱟᱝ ᱨᱮ ᱛᱟᱠᱮᱨᱚᱜ᱾ ᱜᱚᱭᱴᱷᱟᱞᱤ ᱯᱮᱭᱟᱜ ᱜᱚᱫ, ᱜᱩᱯᱤ ᱠᱚᱲᱟᱣᱟᱜ ᱤᱥᱟᱹᱨᱟ, ᱵᱚᱥᱩᱢᱚᱛᱤᱭ ᱵᱟᱰᱟᱭᱟ᱾ ᱥᱮᱨᱮᱧ ᱟᱠᱷᱲᱟ ᱱᱤᱥᱩᱱ ᱠᱟᱛᱮ ᱯᱷᱟᱹᱠᱲᱟᱹ ᱠᱚ ᱟᱨᱣᱟᱞ ᱠᱮᱫᱟ ᱪᱮᱬᱮ᱾ ᱰᱟᱝᱨᱟ ᱛᱟᱨᱮᱱ ᱨᱮ ᱥᱚᱜ ᱤᱥᱤ ᱟᱲᱟᱨ᱾ ᱥᱤᱭᱳᱜ ᱠᱚᱲᱟᱭ ᱪᱟᱞᱟᱜ ᱛᱷᱟᱢᱟᱠᱩᱨ ᱢᱟᱸᱰᱟ ᱢᱟᱸᱰᱟ ᱛᱮ, ᱯᱟᱭᱲᱟ ᱦᱮᱨᱢᱮᱫ ᱠᱟᱛᱮ᱾ ᱠᱚᱭᱚᱜ ᱟᱠᱟᱫ ᱜᱮ ᱢᱤᱱᱟᱹᱧ, ᱵᱚᱥᱩᱢᱚᱛᱤ ᱵᱮᱨᱮᱫ ᱮᱱᱟ᱾ ᱟᱵ ᱦᱩᱛᱩᱢ ᱮᱱᱟᱭ, ᱧᱮᱞᱟᱭ ᱚᱠᱚᱭ ᱠᱚ ᱪᱮᱫ ᱠᱚ ᱪᱮᱠᱟᱭᱮᱫ᱾ ᱵᱚᱥᱩᱢᱚᱛᱤ ᱯᱟᱞᱟᱴ ᱮᱱᱟᱭ, ᱜᱤᱛᱤᱡ ᱵᱷᱩᱲᱤ ᱩᱵ ᱮ ᱛᱷᱟᱯᱟ ᱠᱮᱫᱟ ᱥᱮᱨᱢᱟ ᱟᱨᱥᱤ ᱥᱟᱢᱟᱝ ᱨᱮ᱾ ᱤᱧ ᱢᱟ ᱮᱥᱟᱧ ᱠᱚᱭᱚᱜ ᱟᱠᱟᱫ ᱜᱮ᱾ ᱚᱠᱚᱭ ᱨᱮ ᱞᱮᱴᱠᱟ ᱪᱚ ᱯᱩᱛᱷᱤ ᱦᱮᱨᱢᱮᱫ ᱠᱟᱛᱮ ᱢᱚᱦᱰᱟᱣ ᱟᱠᱟᱱᱟᱭ ᱚᱞᱚᱜ ᱟᱠᱷᱲᱟ᱾ ᱡᱚᱱᱚᱜ ᱜᱟᱞᱟᱝ ᱛᱷᱩᱠᱟᱹᱢ ᱠᱟᱛᱮ ᱜᱚᱲᱚᱢ ᱵᱩᱰᱷᱤ ᱫᱟᱹᱛᱟᱹᱱᱤ ᱠᱚᱴᱮᱡ ᱡᱚᱝ, ᱯᱷᱮᱲᱥᱚᱝ ᱨᱮ ᱜᱩᱲᱜᱩ ᱛᱟᱹᱯᱤᱧᱚᱜ᱾ ᱢᱮᱫ ᱠᱤᱱ ᱢᱮᱛᱟᱭ ᱠᱟᱱᱟ, ᱮᱱᱦᱚᱸ ᱠᱮᱲᱮ ᱢᱮᱴᱮ᱾ ᱠᱮᱣᱟ ᱯᱮᱨᱮᱡ ᱥᱚᱵᱚᱫ ᱡᱟᱹᱲᱤ, ᱡᱚᱯᱮ ᱦᱟᱲᱟᱢ ᱟᱨᱦᱚᱸ ᱥᱚᱵᱚᱫ ᱡᱟᱹᱲᱤ ᱰᱷᱮᱨᱟᱭ ᱥᱟᱛᱮ ᱯᱤᱸᱰᱟᱹ ᱨᱮ᱾ ᱢᱤᱫᱴᱟᱝ ᱰᱤᱵᱟᱹ ᱨᱮᱭᱟᱜ ᱟᱦᱟᱞᱟ ᱡᱷᱟᱞᱠᱟᱣ ᱨᱟᱠᱟᱵ ᱥᱟᱺᱜᱤᱧ ᱵᱩᱨᱩ ᱫᱟᱱᱟᱝ ᱠᱷᱚᱱ, ᱚᱱᱟ ᱟᱦᱞᱟ ᱛᱮᱜᱮ ᱤᱧ ᱫᱚᱧ ᱯᱟᱲᱦᱟᱣ ᱮᱫᱟ ᱵᱚᱥᱩᱢᱚᱛᱤᱭᱟᱜ ᱚᱱᱚᱬᱦᱮ᱾ ᱥᱟᱶᱦᱮᱫ ᱟᱠᱷᱲᱟ ᱠᱤᱸᱫᱽᱨᱤ ᱨᱮ ᱚᱱᱚᱬᱦᱮ ᱯᱮ ᱟᱸᱡᱚᱢ ᱠᱮᱫ ᱛᱟᱵᱚᱱᱟ᱾ ᱚᱱᱚᱬᱦᱮ ᱫᱚᱭ ᱚᱬᱦᱮ ᱠᱮᱫᱟᱭ ᱨᱟᱢᱠᱤᱥᱚᱱ ᱢᱩᱨᱢᱩ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱢᱚᱭᱛᱨᱤ ᱪᱮᱱᱮᱞ ᱨᱮ ᱛᱤᱠᱤᱱ 12:30 ᱵᱟᱡᱟᱜ ᱠᱷᱚᱱ 1 ᱵᱟᱡᱟᱜ ᱦᱟᱹᱵᱤᱡ ᱩᱪᱷᱟᱹᱱᱚᱜᱼᱟ ᱥᱟᱱᱛᱟᱲᱤ ᱥᱮᱨᱮᱧ ᱟᱠᱷᱲᱟ᱾ ᱟᱨ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱢᱟᱡᱟᱱ 2:30 ᱵᱟᱡᱟᱜ ᱠᱷᱚᱱ 3 ᱵᱟᱡᱟᱜ ᱦᱟᱹᱵᱤᱡ ᱩᱪᱷᱟᱹᱱᱚᱜᱼᱟ ᱢᱟᱡᱟᱱ ᱵᱮᱲᱟ ᱨᱮᱭᱟᱜ ᱥᱟᱱᱛᱟᱲᱤ ᱥᱮᱨᱮᱧ ᱟᱠᱷᱲᱟ᱾ ᱟᱨ ᱥᱤᱸᱜᱟᱹᱲ ᱟᱠᱷᱲᱟ ᱨᱮᱫᱚ ᱟᱸᱡᱚᱢᱚᱜᱼᱟ ᱥᱚᱱᱫᱷᱟ ᱥᱚᱨᱮᱱ ᱟᱨ ᱥᱟᱶᱛᱮᱱ ᱠᱚᱣᱟᱜ ᱥᱮᱨᱮᱧ, ᱥᱚᱨᱱᱚᱢᱚᱭᱤ ᱴᱩᱰᱩ ᱟᱨ ᱥᱟᱶᱛᱮᱱ ᱠᱚᱣᱟᱜ ᱥᱮᱨᱮᱧ, ᱡᱚᱞᱚᱫᱷᱚᱨ ᱦᱟᱸᱥᱫᱟ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱚᱱᱚᱞᱤᱭᱟᱹ ᱫᱷᱤᱨᱮᱱᱫᱨᱚᱱᱟᱛᱷ ᱵᱟᱥᱠᱮ ᱵᱟᱵᱚᱫ ᱛᱮ ᱛᱷᱩᱛᱤ᱾ ᱛᱷᱩᱛᱤᱭᱟᱭ ᱵᱟᱫᱚᱞ ᱦᱮᱢᱵᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾